ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱜᱨᱟᱣᱩᱱᱰ ᱡᱤᱨᱳ ᱨᱮ ᱢᱤᱫᱴᱮᱱ ᱨᱤᱯᱳᱨᱴ ᱠᱟᱵᱷᱟᱨ ᱞᱟᱹᱜᱤᱫ ᱪᱟᱞᱟᱜ ᱠᱟᱱ ᱛᱟᱦᱮᱸ ᱠᱟᱱᱟᱭ ᱴᱟᱴᱟ ᱱᱚᱜᱚᱨ ᱛᱮ᱾ ᱛᱚ ᱱᱚᱣᱟ ᱦᱚᱨ ᱨᱮᱜᱮ, ᱢᱮᱱᱫᱚ ᱵᱳᱨᱳ ᱯᱟᱨᱚᱢ ᱵᱟᱲᱟ ᱠᱟᱛᱮᱫ ᱜᱮ, ᱢᱤᱫ ᱱᱚᱣᱟ ᱨᱳᱰ ᱨᱮᱜᱮ ᱟᱵᱚ ᱥᱟᱱᱛᱟᱲ ᱥᱟᱶᱛᱟ ᱨᱮᱱ ᱜᱮ ᱠᱤᱪᱷᱩ ᱜᱟᱱ ᱛᱤᱨᱞᱟᱹ, ᱠᱤᱪᱷᱩ ᱜᱟᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱱᱚᱣᱟ ᱨᱟᱥᱛᱟ ᱨᱮ ᱢᱮᱱᱟᱜ ᱠᱚᱣᱟ᱾ ᱟᱨ ᱟᱵᱚᱣᱟᱜ ᱥᱟᱶᱛᱟ ᱨᱮᱱᱟᱜ ᱜᱮ ᱵᱟᱝᱢᱟ ᱢᱤᱫ ᱡᱟᱦᱟᱸ ᱯᱚᱨᱚᱵᱽ ᱠᱟᱱᱟ, ᱱᱚᱣᱟ ᱯᱚᱨᱚᱵᱽ ᱨᱮᱱᱟᱜ ᱜᱮ ᱢᱤᱫᱴᱮᱡ ᱟᱠᱚᱣᱟᱜ, ᱢᱮᱱᱠᱷᱟᱱ ᱱᱚᱣᱟ ᱡᱟᱦᱟᱸ ᱢᱟᱱ ᱫᱤᱥᱚᱢ, ᱢᱮᱱᱫᱚ ᱢᱟᱱ ᱵᱟᱡᱟᱨ ᱮᱞᱟᱠᱟ ᱨᱮᱱ ᱠᱟᱱᱟ ᱠᱚ, ᱱᱚᱰᱮ ᱡᱟᱦᱟᱸ ᱟᱠᱚᱣᱟᱜ ᱢᱤᱫᱴᱮᱱ ᱨᱟᱭᱨᱤᱛ ᱠᱟᱱᱟ᱾ ᱟᱨ ᱪᱮᱫ ᱠᱚ ᱪᱮᱠᱟ ᱞᱟᱹᱜᱤᱫᱚᱜ ᱠᱟᱱᱟ ᱱᱚᱣᱟ ᱨᱳᱰ ᱨᱮ, ᱠᱟᱹᱴᱤᱡ ᱵᱚᱱ ᱨᱚᱯᱚᱲᱟ ᱱᱩᱠᱩ ᱥᱟᱞᱟᱜ᱾ ᱢᱟᱥᱮ ᱢᱟᱹᱭ, ᱛᱮᱦᱮᱧ ᱱᱚᱣᱟ ᱨᱟᱥᱛᱟ ᱨᱮ ᱪᱮᱫᱟᱜ ᱱᱚᱰᱮ ᱯᱮ ᱛᱤᱸᱜᱩ ᱟᱠᱟᱱᱟ, ᱪᱮᱫ ᱠᱟᱨᱚᱱ ᱛᱮ? ᱱᱚᱣᱟ ᱫᱚ ᱜᱟᱹᱰᱤ ᱠᱚᱯᱮ ᱮᱥᱮᱨᱮᱜᱼᱟ, ᱪᱮᱫ ᱠᱟᱨᱚᱱ ᱛᱮ? ᱱᱚᱣᱟ ᱫᱚ ᱢᱤᱫᱴᱮᱱ ᱠᱟᱨᱟᱢ ᱠᱟᱱ ᱛᱟᱞᱮᱭᱟ, ᱱᱚᱣᱟ ᱵᱚᱸᱜᱟ ᱵᱩᱨᱩᱣᱟᱜ ᱜᱮ ᱢᱤᱫᱴᱮᱱ ᱱᱚᱣᱟ ᱠᱟᱹᱢᱤ ᱦᱚᱨᱟ ᱫᱚ ᱠᱟᱱᱟ᱾ ᱟᱫᱚ ᱱᱚᱰᱮ ᱞᱮ ᱮᱥᱮᱫ ᱟᱠᱟᱫᱼᱟ ᱜᱟᱹᱰᱤ ᱱᱤᱭᱟᱹ ᱠᱷᱟᱹᱛᱤᱨ ᱛᱮ, ᱡᱟᱛᱮ ᱯᱚᱨᱚᱵᱚᱜ ᱠᱟᱱᱟᱞᱮ ᱥᱮ, ᱟᱫᱚ ᱤᱱᱟᱹ ᱠᱟᱛᱮ ᱪᱟᱸᱫᱟ ᱡᱮ ᱡᱳᱨ ᱡᱚᱵᱚᱥᱛᱤ ᱫᱚ ᱵᱟᱞᱮ ᱠᱚᱭ ᱠᱚᱜᱮᱭᱟ, ᱡᱟᱦᱟᱸ ᱟᱠᱚᱣᱟᱜ ᱢᱚᱱᱮ ᱠᱷᱩᱥᱤ ᱛᱮᱠᱚ ᱮᱢᱚᱜᱼᱟ ᱤᱱᱟᱹ ᱜᱮᱞᱮ ᱠᱚᱭ ᱠᱚ ᱛᱟᱦᱮᱱ, ᱡᱟᱦᱟᱸ ᱛᱮ ᱩᱰᱟᱹᱝ ᱜᱮ᱾ ᱟᱨ ᱱᱚᱜᱼᱚᱭ ᱛᱟᱞᱮ ᱰᱟᱞᱟ ᱠᱚ, ᱴᱩᱝᱠᱤ ᱠᱚ, ᱥᱟᱠᱟᱢ ᱠᱚ, ᱫᱟᱹᱛᱟᱹᱱᱤ ᱠᱚ, ᱠᱚᱦᱰᱟ ᱥᱟᱠᱟᱢ, ᱦᱚᱛᱚᱫ ᱥᱟᱠᱟᱢ, ᱥᱟᱥᱟᱝ, ᱥᱤᱸᱫᱩᱨ, ᱱᱤᱭᱟᱹ ᱞᱮ ᱱᱚᱰᱮ ᱞᱮ ᱟᱹᱨᱩᱵᱟ᱾ ᱟᱨ ᱱᱚᱜᱼᱚᱭ ᱢᱮᱱᱟᱜᱼᱟ ᱟᱠᱚᱨᱤ ᱞᱮ ᱢᱮᱛᱟᱜᱼᱟ, ᱪᱷᱳᱞᱟ ᱠᱚ, ᱢᱚᱴᱚᱨ ᱠᱚ, ᱡᱟᱭ ᱡᱮᱢᱚᱱ ᱡᱩᱴᱟᱹᱜᱼᱟ ᱚᱲᱟᱜ ᱨᱮᱱᱟᱜ, ᱚᱱᱟ ᱠᱚᱞᱮ ᱟᱹᱜᱩᱭ ᱛᱮ ᱱᱚᱰᱮ ᱞᱮ ᱵᱚᱸᱜᱟ ᱵᱩᱨᱩᱭᱟ᱾ ᱚᱱᱟ ᱥᱟᱠᱟᱢ ᱠᱚᱫᱚ ᱱᱚᱰᱮ ᱞᱮ ᱵᱟᱥᱟ ᱠᱟᱜᱼᱟ, ᱩᱢ ᱯᱷᱟᱨᱪᱟ ᱠᱟᱛᱮ᱾ ᱜᱟᱹᱰᱭᱟᱹ ᱟᱲᱮ ᱨᱮᱯᱮ ᱵᱚᱸᱜᱟ ᱵᱩᱨᱩᱭᱟ, ᱜᱟᱹᱰᱭᱟᱹ ᱟᱲᱮ ᱨᱮ? ᱦᱮᱸ, ᱟᱨ ᱚᱱᱟ ᱠᱚ ᱥᱟᱠᱟᱢ ᱫᱚ ᱚᱱᱟ ᱜᱟᱹᱰᱭᱟᱹ ᱨᱮᱞᱮ ᱵᱟᱥᱟ ᱠᱟᱜᱼᱟ ᱟᱨ ᱚᱲᱟᱜ ᱩᱢ ᱯᱷᱟᱨᱪᱟ ᱠᱟᱛᱮ ᱚᱲᱟᱜ ᱞᱮ ᱪᱟᱞᱟᱣᱮᱱ ᱜᱮ᱾ ᱟᱪᱪᱷᱟ, ᱱᱚᱰᱮ ᱦᱟᱸᱜ ᱡᱟᱦᱟᱸ ᱫᱚ ᱠᱟᱨᱟᱢ ᱯᱮ ᱢᱮᱱᱮᱫᱼᱟ, ᱢᱟᱱᱮ ᱥᱟᱱᱟᱢ ᱫᱤᱥᱚᱢ ᱦᱚᱲ ᱵᱟᱲᱟᱭ ᱜᱮᱭᱟᱵᱚᱱ ᱠᱟᱨᱟᱢ ᱵᱚᱞᱮ ᱢᱤᱫᱴᱮᱱ ᱟᱵᱚᱣᱟᱜ ᱢᱤᱫᱴᱮᱱ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱢᱮᱱᱠᱷᱟᱱ ᱠᱟᱨᱟᱢ ᱵᱚᱸᱜᱟ ᱫᱚ ᱪᱤᱞᱤ ᱠᱟᱱᱟᱭ? ᱪᱤᱞᱤ ᱪᱤᱞᱤ ᱠᱚ ᱵᱚᱸᱜᱟ ᱟᱠᱚᱣᱟ ᱠᱟᱨᱟᱢ ᱯᱚᱨᱚᱵᱽ ᱨᱮ? ᱪᱤᱞᱤ ᱪᱤᱞᱤ ᱢᱟᱱᱮ? ᱠᱩᱨᱢᱩ ᱟᱨ ᱫᱷᱩᱨᱢᱩ᱾ ᱠᱩᱨᱢᱩ ᱟᱨ ᱫᱷᱩᱨᱢᱩ᱾ ᱠᱟᱨᱢᱩ ᱟᱨ ᱫᱷᱟᱨᱢᱩ᱾ ᱟᱫᱚ ᱠᱟᱨᱟᱢ ᱨᱮ ᱡᱟᱦᱟᱸ ᱠᱚ ᱢᱮᱱᱟ ᱡᱮ ᱠᱟᱨᱟᱢ ᱫᱟᱨᱮ ᱠᱚ ᱢᱟᱜ ᱟᱹᱜᱩᱭᱟ ᱥᱮ ᱪᱮᱫ ᱞᱮᱠᱟᱭᱟᱠᱚ, ᱱᱚᱝᱠᱟ ᱱᱟᱜᱟᱢ ᱟᱯᱮ ᱥᱮᱫ ᱱᱚᱝᱠᱟ ᱜᱮᱭᱟ? ᱦᱮᱸ, ᱢᱟᱜ ᱟᱹᱜᱩᱭᱟᱞᱮ᱾ ᱛᱩᱢᱫᱟᱹᱜ ᱴᱟᱢᱟᱠ ᱟᱛᱮᱫ ᱞᱮ ᱪᱟᱞᱟᱜᱼᱟ, ᱜᱟᱯᱟ ᱞᱮ ᱢᱟᱜ ᱟᱹᱜᱩᱭᱟ᱾ ᱟᱫᱚ ᱛᱮᱦᱮᱧ ᱫᱚ ᱠᱟᱨᱟᱢ ᱯᱚᱨᱚᱵᱽ ᱨᱮᱱᱟᱜ ᱚᱠᱟᱴᱟᱜ ᱢᱟᱦᱟ ᱠᱟᱱᱟ? ᱯᱩᱭᱞᱩ ᱢᱟᱦᱟ ᱡᱟᱦᱟᱸ ᱛᱮᱦᱮᱧ ᱛᱤᱥ ᱠᱟᱨᱟᱢ ᱯᱮ ᱵᱤᱫ ᱮᱫᱟ? ᱛᱮᱦᱮᱧ ᱫᱚ 3 ᱫᱤᱱ ᱨᱮᱱᱟᱜ ᱞᱮ ᱵᱤᱫ ᱮᱜᱼᱟ᱾ 3 ᱫᱤᱱ ᱨᱮᱱᱟᱜ ᱠᱟᱱ ᱛᱟᱞᱮᱭᱟ᱾ ᱟᱨ ᱜᱟᱯᱟ ᱫᱚᱞᱮ ᱵᱤᱫᱟ᱾ ᱛᱮᱦᱮᱧ ᱫᱚ ᱟᱠᱩᱨᱤ ᱞᱮ ᱟᱹᱨᱩᱵᱟ, ᱜᱟᱯᱟ ᱫᱚᱞᱮ ᱵᱤᱫᱟ᱾ ᱢᱮᱭᱟᱝ ᱫᱚᱞᱮ ᱫᱚᱱ ᱵᱟᱲᱟ ᱠᱟᱛᱮ, ᱢᱟᱱᱮ ᱯᱷᱩᱨᱛᱤ ᱠᱟᱛᱮ ᱞᱮ ᱟᱨᱚ ᱞᱮ ᱵᱟᱥᱟ ᱠᱟᱜᱼᱟ ᱚᱱᱟ ᱜᱟᱹᱰᱭᱟᱹ ᱨᱮ᱾ ᱛᱮᱦᱮᱧ ᱫᱚ ᱪᱮᱫ ᱢᱟᱦᱟ ᱠᱚ ᱢᱮᱛᱟᱜᱼᱟ? ᱱᱚᱰᱮ ᱫᱚ ᱛᱮᱦᱮᱧ ᱫᱚ ᱟᱠᱚᱨᱤ᱾ ᱟᱠᱚᱨᱤ? ᱦᱮᱸ᱾ ᱟᱨ ᱜᱟᱯᱟ ᱫᱚ? ᱜᱟᱯᱟ ᱫᱚ ᱫᱚᱱ ᱟᱞᱮ, ᱚᱱᱟ ᱫᱚ ᱵᱤᱫ ᱟᱞᱮ, ᱚᱱᱠᱟ ᱞᱮ ᱢᱮᱱᱟ ᱟᱞᱮ ᱫᱚ᱾ ᱠᱟᱨᱟᱢ ᱯᱮ ᱵᱤᱫᱟ ᱟᱨ ᱠᱚ ᱫᱚᱱ ᱟᱠᱚ? ᱦᱮᱸ, ᱰᱟᱹᱨ ᱯᱩᱡᱟᱹ᱾ ᱟᱨ ᱛᱟᱨᱯᱚᱨᱮᱨ ᱫᱤᱱ ᱫᱚ? ᱛᱟᱨᱯᱚᱨᱮᱨ ᱫᱤᱱ ᱫᱚᱱ ᱟᱞᱮ, ᱮᱱ ᱦᱤᱞᱳᱜ ᱫᱚ ᱫᱚᱱ ᱞᱮ ᱢᱮᱛᱟᱜᱼᱟ᱾ ᱟᱪᱪᱷᱟ, ᱟᱪᱪᱷᱟ᱾ ᱠᱟᱨᱟᱢ ᱫᱚᱱ᱾ ᱟᱪᱪᱷᱟ, ᱟᱫᱚ ᱪᱮᱫ ᱟᱹᱛᱩ ᱨᱮᱱ ᱠᱟᱱᱟ ᱯᱮ ᱟᱯᱮ ᱫᱚ? ᱱᱚᱣᱟ ᱥᱩᱨ ᱥᱩᱯᱩᱨ ᱪᱮᱫ ᱟᱹᱛᱩ ᱠᱷᱚᱱ ᱯᱮ ᱦᱮᱡ ᱟᱠᱟᱱᱟ? ᱥᱤᱢ ᱵᱤᱨ ᱠᱟᱱᱟ ᱱᱚᱰᱮ ᱫᱚ, ᱟᱨ ᱴᱚᱞᱟ ᱢᱮᱱᱟᱜ ᱛᱟᱞᱮᱭᱟ ᱢᱟᱹᱡᱷᱤᱰᱤ, ᱞᱟᱛᱟᱨ ᱠᱩᱞᱦᱤ, ᱠᱟᱢᱟᱨ ᱠᱩᱞᱦᱤ, ᱚᱱᱠᱟ ᱞᱮ ᱢᱮᱛᱟᱜ ᱜᱮᱭᱟ᱾ ᱟᱪᱪᱷᱟ, ᱥᱤᱧ ᱵᱤᱨ ᱠᱚ ᱯᱟᱲᱟᱜ ᱠᱟᱱᱟ ᱱᱩᱠᱩ ᱡᱟᱦᱟᱸ ᱟᱹᱛᱩ ᱠᱟᱱ ᱛᱟᱯᱮᱭᱟ ᱵᱟᱝ? ᱢᱟᱹᱡᱷᱤᱰᱤ, ᱢᱟᱹᱡᱷᱤᱰᱤ ᱟᱹᱛᱩ ᱠᱟᱱᱟ, ᱥᱤᱧ ᱵᱤᱨ ᱠᱚ ᱯᱟᱲᱟᱜ ᱠᱟᱱᱟ, ᱱᱚᱣᱟ ᱫᱚ ᱵᱳᱨᱳ ᱡᱟᱯᱟᱜ ᱨᱮ ᱠᱟᱱ ᱜᱮᱭᱟ᱾ ᱛᱚ ᱡᱟᱦᱟᱸ ᱛᱤᱱᱟᱹᱜ ᱥᱟᱱᱛᱟᱲ ᱥᱟᱶᱛᱟ ᱨᱮᱱᱟᱜ ᱟᱹᱰᱤ ᱜᱟᱱ ᱞᱮᱠ ᱵᱷᱮᱠ ᱢᱮᱱᱟᱜ ᱛᱟᱵᱚᱱᱟ, ᱫᱤᱥᱚᱢ ᱨᱮ ᱧᱮᱞ ᱟᱠᱟᱫ ᱵᱚᱱ ᱟᱵᱚᱣᱟᱜ ᱥᱟᱶᱛᱟ ᱨᱮ ᱟᱹᱰᱤ ᱩᱛᱟᱹᱨ ᱜᱮ ᱱᱚᱝᱠᱟᱱᱟᱜ ᱯᱚᱨᱚᱵᱽ ᱯᱩᱱᱟᱹᱭ, ᱢᱮᱱᱠᱷᱟᱱ ᱫᱤᱥᱚᱢ ᱡᱟᱹᱱᱤᱡ ᱞᱮᱠ ᱵᱷᱮᱠ ᱦᱚᱸ ᱵᱷᱮᱜᱟᱨ ᱜᱮ ᱛᱟᱵᱚᱱᱟ᱾ ᱢᱮᱱᱠᱷᱟᱱ ᱨᱳᱰ ᱨᱮᱯᱮ ᱪᱟᱸᱫᱟᱭᱮᱜᱼᱟ, ᱱᱚᱣᱟ ᱫᱚ ᱢᱟᱹᱡᱷᱤ ᱵᱟᱵᱟ ᱠᱚᱣᱟᱜ ᱠᱟᱛᱷᱟ ᱞᱮᱠᱟᱛᱮ ᱥᱮ ᱟᱯᱮ ᱞᱮᱠᱟᱛᱮ ᱯᱮ ᱩᱰᱩᱠ ᱟᱠᱟᱱᱟ ᱡᱮ ᱫᱩ ᱛᱟᱦᱞᱮ ᱡᱟᱦᱟᱸ ᱛᱤᱱᱟᱹᱜ ᱦᱩᱰᱟᱹᱝ ᱦᱩᱭᱩᱜ ᱛᱟᱵᱚᱱᱟ? ᱡᱟ ᱩᱰᱟᱹᱝ ᱦᱩᱭᱩᱜᱼᱟ, ᱠᱟᱨᱚᱱ ᱚᱸᱰᱮ ᱤᱭᱟᱹ ᱞᱮ ᱵᱮᱱᱟᱣᱟ ᱛᱚ, ᱪᱟᱹᱣᱰᱟᱹᱞ᱾ ᱟᱵᱚ ᱪᱟᱸᱫᱟᱭᱟᱵᱚᱱ, ᱚᱸᱰᱮ ᱵᱚᱱ ᱤᱭᱟᱹᱭᱟ, ᱪᱟᱸᱫᱟ ᱠᱟᱛᱮ ᱥᱟᱡᱟᱣ ᱵᱟᱲᱟᱭᱟᱵᱚᱱ, ᱟᱨᱚ ᱫᱤᱥᱚᱢ ᱨᱮᱱ ᱧᱮᱧᱮᱞᱤᱭᱟᱹ ᱠᱚ ᱦᱤᱡᱩᱜᱼᱟ, ᱯᱷᱩᱨᱛᱤ ᱨᱮᱱᱟᱜ ᱱᱚᱣᱟ ᱫᱚ᱾ ᱟᱪᱪᱷᱟ, ᱟᱪᱪᱷᱟ᱾ ᱟᱫᱚ ᱱᱚᱣᱟ ᱯᱚᱭᱥᱟ ᱠᱚᱫᱚ ᱚᱠᱟ ᱨᱮᱯᱮ ᱡᱚᱢᱟᱭᱟ ᱥᱮ ᱟᱯᱮ ᱯᱮ ᱦᱟᱹᱴᱤᱧ ᱡᱚᱱᱟ ᱟᱨ ᱯᱮ ᱪᱤᱠᱟᱹᱭᱟ? ᱦᱟᱹᱴᱤᱧ ᱫᱚ ᱵᱟᱞᱮ ᱦᱟᱹᱴᱤᱧᱟ, ᱢᱤᱫ ᱴᱷᱮᱡ ᱡᱟᱣᱨᱟ ᱠᱟᱛᱮ ᱡᱟᱦᱟᱱᱟᱜ ᱜᱮ ᱵᱟᱦᱟ ᱠᱚ ᱟᱹᱜᱩ ᱠᱟᱛᱮ ᱥᱟᱡᱟᱣᱟᱞᱮ, ᱚᱸᱰᱮ ᱯᱩᱡᱟᱹ ᱨᱮ ᱡᱟᱣᱟ ᱞᱮ ᱥᱟᱡᱟᱣ ᱛᱟᱞᱮᱭᱟ, ᱡᱟᱛᱮ ᱦᱚᱲ ᱠᱚ ᱧᱮᱧᱮᱞᱤᱭᱟᱹ ᱦᱚᱲ ᱠᱚᱠᱚ ᱦᱤᱡᱩᱜᱼᱟ, ᱤᱱᱟᱹ ᱵᱟᱠᱷᱨᱟ ᱛᱮ᱾ ᱟᱪᱪᱷᱟ ᱢᱟᱹᱭ, ᱢᱟᱥᱮ ᱢᱩᱪᱟᱹᱫ ᱨᱮ ᱟᱢᱟᱜ ᱧᱩᱛᱩᱢ ᱞᱟᱹᱭ ᱛᱟᱢ ᱠᱟᱹᱴᱤᱡ᱾ ᱪᱟᱭᱱᱟ ᱢᱩᱨᱢᱩ᱾ ᱟᱪᱪᱷᱟ, ᱛᱚ ᱡᱟᱭᱦᱳᱠ, ᱥᱟᱱᱟᱢ ᱫᱤᱥᱚᱢ ᱡᱟᱠ ᱨᱮᱱ ᱦᱚᱲ ᱠᱚ, ᱧᱮᱞ ᱧᱟᱢᱮᱫ ᱵᱚᱱ ᱟᱵᱚᱣᱟᱜ ᱥᱟᱶᱛᱟ ᱨᱮᱱᱟᱜ ᱨᱟᱭᱨᱤᱛ ᱛᱤᱱᱟᱹᱜ ᱥᱚᱨᱮᱥᱟ, ᱚᱱᱟ ᱫᱚᱵᱚᱱ ᱵᱟᱲᱟᱭ ᱜᱮᱭᱟ, ᱢᱮᱱᱠᱷᱟᱱ ᱚᱱᱟ ᱥᱚᱨᱮᱥ ᱡᱤᱱᱤᱥ ᱛᱤᱱᱟᱹᱜ ᱜᱟᱱ ᱡᱩᱛᱩᱜ ᱠᱟᱱᱟ ᱵᱟᱝ ᱡᱩᱛᱩᱜ ᱠᱟᱱᱟ, ᱥᱟᱱᱟᱢ ᱫᱤᱥᱚᱢ ᱦᱚᱲ ᱠᱚ ᱱᱚᱣᱟ ᱛᱚᱞᱟᱥ ᱞᱟᱹᱜᱤᱫ ᱥᱮ ᱱᱚᱣᱟ ᱡᱟᱡᱽ ᱞᱟᱹᱜᱤᱫ ᱫᱚ ᱫᱤᱥᱚᱢ ᱦᱚᱲ ᱠᱚᱜᱮᱧ ᱱᱮᱦᱚᱨ ᱟᱵᱚᱱ ᱠᱟᱱᱟ᱾ ᱟᱨ ᱢᱟᱥᱮ ᱱᱚᱣᱟ ᱡᱟᱦᱟᱸ ᱴᱟᱠᱟ ᱠᱩᱲᱤ ᱡᱟᱦᱟᱸ ᱯᱚᱭᱥᱟ ᱠᱚ, ᱟᱵᱚ ᱦᱚᱸᱵᱚᱱ ᱧᱮᱞ ᱟᱠᱟᱫᱟ, ᱫᱟᱸᱥᱟᱭ ᱯᱚᱨᱚᱵᱽ ᱦᱤᱡᱩᱜ ᱠᱟᱱ ᱛᱟᱵᱚᱱᱟ, ᱫᱟᱸᱥᱟᱭ ᱦᱚᱸ ᱫᱤᱥᱚᱢ ᱵᱚᱱ ᱫᱟᱬᱟᱱᱟ, ᱟᱨ ᱚᱸᱰᱮ ᱟᱵᱚᱨᱮᱱ ᱛᱤᱨᱞᱟᱹ ᱠᱚᱦᱚᱸ ᱡᱟᱦᱟᱸ ᱛᱤᱱ ᱦᱩᱰᱩᱡ ᱠᱟᱛᱮ ᱜᱮ ᱪᱟᱣᱞᱮ ᱠᱚ ᱩᱰᱩᱠ ᱟᱵᱚᱱᱟ, ᱱᱚᱣᱟ ᱟᱵᱚᱣᱟᱜ ᱱᱟᱜᱟᱢ ᱨᱮ ᱢᱮᱱᱟᱜᱼᱟ᱾ ᱢᱮᱱᱠᱷᱟᱱ ᱱᱚᱣᱟ ᱛᱤᱱᱟᱹᱜ ᱜᱟᱱ ᱱᱟᱜᱟᱢ ᱨᱮ ᱢᱮᱱᱟᱜᱼᱟ, ᱱᱚᱣᱟ ᱫᱚ ᱦᱟᱸᱜ ᱥᱟᱶᱛᱟ ᱮᱵᱷᱮᱱ ᱩᱱᱟᱹᱜ ᱜᱟᱱ ᱵᱟᱭ ᱡᱟᱡᱽ ᱟᱠᱟᱜᱼᱟ᱾ ᱢᱮᱱᱠᱷᱟᱱ ᱱᱚᱰᱮ ᱵᱤᱴᱤ ᱛᱟᱠᱚ ᱥᱟᱞᱟᱜ ᱧᱟᱯᱟᱢ ᱮᱱᱟ, ᱛᱤᱨᱞᱟᱹ ᱠᱚ ᱥᱟᱞᱟᱜ ᱧᱟᱯᱟᱢ ᱮᱱᱟ, ᱦᱩᱰᱤᱧ ᱦᱩᱰᱤᱧ ᱢᱟᱹᱭ ᱵᱟᱹᱵᱩ ᱛᱟᱠᱚ ᱥᱟᱞᱟᱜ, ᱢᱮᱱᱠᱷᱟᱱ ᱱᱚᱣᱟ ᱱᱟᱜᱟᱢ ᱢᱤᱫᱴᱮᱱ ᱵᱷᱮᱜᱟᱨ ᱧᱚᱜ ᱮ ᱵᱩᱡᱽ ᱠᱮᱜᱼᱟ᱾ ᱛᱚ ᱱᱚᱣᱟ ᱪᱮᱛᱟᱱ ᱨᱮ ᱡᱟᱦᱟᱸᱭ ᱠᱚᱵᱚᱱ ᱵᱟᱲᱟᱭᱟ, ᱫᱤᱥᱚᱢ ᱡᱟᱠ ᱨᱮᱱ ᱦᱚᱲ ᱵᱚᱱ ᱱᱚᱣᱟ ᱥᱟᱶᱛᱟ ᱮᱵᱷᱮᱱ ᱨᱮᱵᱚᱱ ᱠᱚᱢᱮᱱᱴ ᱢᱟ, ᱱᱚᱣᱟ ᱨᱮᱱᱟᱜ ᱵᱤᱥᱛᱟᱨ ᱥᱟᱶᱛᱟ ᱮᱵᱷᱮᱱ ᱵᱟᱲᱟᱭ ᱦᱚᱪᱚ ᱞᱟᱹᱜᱤᱫ, ᱟᱨ ᱱᱚᱣᱟ ᱥᱟᱶᱛᱟ ᱨᱮᱱᱟᱜ ᱠᱟᱛᱷᱟ ᱠᱚ ᱞᱟᱦᱟ ᱥᱮᱱ ᱡᱟᱛᱮ ᱟᱵᱚᱣᱟᱜ ᱥᱚᱜ ᱥᱮᱴᱮᱡ ᱠᱟᱛᱮ ᱱᱟᱯᱟᱭᱟᱜ ᱵᱚᱱ ᱛᱩᱢᱟᱹᱞ ᱧᱟᱢ ᱢᱟ᱾ ᱟᱪᱪᱷᱟ, ᱢᱟᱥᱮ ᱟᱫᱚ ᱡᱟᱦᱟᱸᱧ ᱧᱮᱞ ᱠᱮᱫ ᱯᱮᱭᱟ ᱦᱟᱸᱜ, ᱨᱳᱰ ᱯᱮ ᱮᱥᱮᱨᱮᱜᱼᱟ, ᱨᱳᱰ ᱯᱮ ᱡᱟᱸᱜᱮᱭᱮᱜᱼᱟ ᱜᱟᱹᱰᱤ ᱠᱚ, ᱟᱞᱮᱭᱟᱜ ᱜᱟᱹᱰᱤ ᱡᱟᱦᱟᱸ ᱥᱟᱶᱛᱟ ᱮᱵᱷᱮᱱᱟᱜ ᱜᱟᱹᱰᱤ ᱠᱟᱱᱟ, ᱱᱚᱣᱟ ᱦᱚᱸᱠᱚ ᱡᱟᱸᱜᱮ ᱠᱮᱜᱼᱟ᱾ ᱟᱨ ᱪᱮᱫ ᱪᱚᱠᱚ ᱥᱮᱨᱮᱧᱟ ᱟᱹᱰᱤ ᱵᱮᱥ᱾ ᱢᱟᱥᱮ, ᱪᱮᱫ ᱯᱮ ᱥᱮᱨᱮᱧᱟ ᱟᱨ ᱪᱮᱫ ᱞᱮᱠᱟ ᱯᱮ ᱦᱤᱞᱟᱹᱜ ᱠᱟᱱᱟ, ᱠᱟᱹᱴᱤᱡ ᱛᱷᱚᱲᱟ ᱱᱟᱥᱮ ᱫᱤᱥᱚᱢ ᱡᱟᱠ ᱨᱮᱱ ᱦᱚᱲ ᱠᱚᱧ ᱥᱚᱫᱚᱨ ᱟᱠᱚ ᱞᱟᱹᱜᱤᱫ, ᱩᱫᱩᱜ ᱟᱠᱚ ᱞᱟᱹᱜᱤᱫ, ᱢᱟᱥᱮ ᱚᱱᱟ ᱪᱮᱫ ᱞᱮᱠᱟ ᱯᱮ ᱞᱟᱹᱭᱮᱜᱼᱟ, ᱢᱟᱥᱮ ᱞᱟᱹᱭ ᱯᱮ ᱛᱷᱚᱲᱟ᱾ ᱡᱳᱨ ᱧᱚᱜ, ᱦᱮᱸ᱾ ᱴᱟᱨᱤ ᱠᱚᱛᱚ ᱫᱩᱨ, ᱴᱟᱨᱤ ᱩᱯᱚᱨ ᱴᱟᱨᱤ ᱫᱟᱫᱟ, ᱴᱟᱨᱤ ᱠᱚᱛᱚ ᱫᱩᱨ᱾ ᱱᱚᱣᱟ ᱜᱚᱲ ᱪᱟᱸᱫᱲᱟ ᱫᱮᱥ ᱠᱚᱛᱚ ᱫᱩᱨ ᱫᱟᱫᱟ, ᱡᱟᱛᱮ ᱠᱚᱛᱚ ᱫᱩᱨ᱾ ᱥᱤᱡᱩᱲᱤ ᱫᱟᱫᱟ ᱠᱟᱥᱤ ᱡᱩᱲᱤ, ᱥᱤᱡᱩᱲᱤ ᱫᱟᱫᱟ ᱠᱟᱥᱤ ᱡᱩᱲᱤ, ᱵᱤᱱᱟ ᱡᱩᱲᱤ ᱫᱟᱫᱟ ᱵᱤᱱᱟ ᱡᱩᱲᱤ᱾ ᱴᱟᱨᱤ ᱩᱯᱚᱨ ᱩᱯᱚᱨ ᱴᱟᱨᱤ ᱫᱟᱫᱟ ᱴᱟᱨᱤ ᱠᱚᱛ ᱫᱩᱨ, ᱴᱟᱨᱤ ᱩᱯᱚᱨ ᱴᱟᱨᱤ ᱫᱟᱫᱟ ᱴᱟᱨᱤ ᱠᱚᱛ ᱫᱩᱨ᱾ ᱱᱚᱣᱟ ᱜᱚᱲ ᱪᱟᱸᱫᱲᱟ ᱫᱮᱥ ᱠᱚᱛ ᱫᱩᱨ ᱫᱟᱫᱟ ᱡᱟᱛᱮ ᱠᱚᱛ ᱫᱩᱨ᱾ ᱥᱤᱧ ᱡᱩᱲᱤ ᱫᱟᱫᱟ ᱠᱟᱹᱥᱤ ᱡᱩᱲᱤ, ᱥᱤᱧ ᱡᱩᱲᱤ ᱫᱟᱫᱟ ᱠᱟᱹᱥᱤ ᱡᱩᱲᱤ, ᱵᱤᱱᱟ ᱡᱩᱲᱤ ᱫᱟᱫᱟ ᱵᱤᱱᱟ ᱡᱩᱲᱤ᱾ ᱛᱚ ᱡᱟᱭᱦᱳᱠ, ᱟᱹᱰᱤ ᱟᱭᱢᱟ ᱥᱟᱨᱦᱟᱣ ᱮ ᱪᱟᱞ ᱟᱠᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ, ᱱᱩᱠᱩ ᱦᱩᱰᱤᱧ ᱦᱩᱰᱤᱧ ᱢᱟᱹᱭ ᱛᱟᱠᱚ ᱠᱷᱚᱱ ᱮᱛᱚᱦᱚᱵ ᱠᱟᱛᱮᱫ ᱟᱵᱚᱨᱮᱱ ᱛᱤᱨᱞᱟᱹ ᱠᱚᱦᱚᱸ ᱢᱮᱱᱟᱜ ᱠᱚᱣᱟ, ᱥᱟᱱᱟᱢ ᱞᱮᱠᱟᱱ ᱠᱚᱜᱮ᱾ ᱟᱨ ᱱᱚᱰᱮ ᱦᱟᱸᱜ ᱪᱮᱫ ᱠᱚᱠᱚ ᱞᱟᱹᱭ ᱠᱮᱜᱼᱟ, ᱱᱚᱣᱟ ᱠᱚ ᱟᱛᱮᱫ ᱠᱚ ᱵᱚᱸᱜᱟ ᱵᱩᱨᱩᱭᱟ, ᱱᱚᱣᱟ ᱡᱟᱦᱟᱸ ᱵᱟᱱ ᱜᱷᱟᱴ ᱠᱟᱱᱟ, ᱱᱚᱣᱟ ᱯᱩᱠᱷᱨᱤ ᱠᱟᱱᱟ, ᱟᱨ ᱦᱟᱸᱜ ᱚᱲᱟᱜ ᱥᱮᱱ ᱠᱚ ᱨᱩᱣᱟᱹᱲᱟ᱾ ᱟᱫᱚ ᱡᱟᱭᱦᱳᱠ, ᱱᱚᱣᱟ ᱫᱤᱥᱚᱢ ᱡᱟᱜᱽᱨᱚᱱ ᱦᱚᱲ ᱠᱚ ᱱᱚᱣᱟ ᱥᱟᱸᱫᱮᱥ ᱥᱟᱱᱟᱢ ᱫᱤᱥᱚᱢ ᱦᱚᱲ ᱧᱮᱞ ᱢᱟᱵᱚᱱ, ᱟᱨ ᱱᱚᱣᱟ ᱨᱮᱱᱟᱜ ᱡᱟᱦᱟᱸ ᱢᱮᱱ ᱡᱤᱱᱤᱥ ᱠᱟᱱᱟ, ᱪᱮᱫ ᱠᱟᱱᱟ ᱵᱟᱝ ᱠᱟᱱᱟ, ᱡᱚᱛᱷᱟᱛ ᱥᱟᱶᱛᱟ ᱮᱵᱷᱮᱱ ᱦᱚᱸᱭ ᱛᱩᱢᱟᱹᱞᱮᱜᱼᱟ, ᱢᱮᱱᱠᱷᱟᱱ ᱱᱚᱣᱟ ᱨᱮᱱᱟᱜ ᱡᱟᱡᱽ ᱞᱟᱹᱜᱤᱫ ᱫᱤᱥᱚᱢ ᱦᱚᱲ ᱴᱷᱮᱱ ᱜᱮ ᱱᱚᱣᱟ ᱫᱟᱹᱵᱤ ᱥᱟᱠᱟᱢᱮ ᱨᱟᱠᱟᱵᱮᱜᱼᱟ ᱥᱮ ᱟᱨᱫᱟᱥ ᱮ ᱫᱚᱦᱚ ᱟᱵᱚᱱ ᱠᱟᱱᱟ᱾ ᱫᱤᱥᱚᱢ ᱦᱚᱲ ᱵᱚᱱ ᱧᱮᱞᱟ, ᱱᱚᱜᱼᱚᱭ ᱡᱮᱢᱚᱱ ᱜᱟᱹᱰᱤ ᱪᱮᱫ ᱞᱮᱠᱟ ᱠᱚ ᱮᱥᱮᱫ ᱞᱟᱹᱜᱤᱫ, ᱡᱟᱭᱦᱳᱠ, ᱚᱱᱟ ᱫᱚ ᱵᱟᱠᱚ ᱮᱥᱮᱫ ᱞᱮᱜᱼᱟ᱾ ᱱᱚᱣᱟ ᱠᱚ ᱵᱟᱲᱟᱭ ᱦᱚᱪᱚ ᱠᱟᱛᱮᱫ ᱜᱮ ᱥᱟᱶᱛᱟ ᱮᱵᱷᱮᱱ ᱨᱟᱥᱛᱟ ᱨᱮ ᱧᱟᱢ ᱠᱮᱫ ᱠᱚᱣᱟ᱾ ᱟᱨ ᱱᱚᱝᱠᱟ ᱢᱤᱫᱴᱮᱱ ᱡᱟᱦᱟᱸ ᱥᱮᱨᱮᱧ ᱨᱟᱥᱟ ᱠᱚ ᱟᱬᱛᱤᱭᱮᱫ ᱵᱚᱱᱟ, ᱱᱚᱣᱟ ᱡᱟᱦᱟᱸ ᱫᱚ ᱢᱤᱠᱥᱤᱝ ᱥᱮᱨᱮᱧ ᱞᱮᱠᱟ ᱵᱩᱡᱷᱟᱹᱜ ᱠᱟᱱᱟ, ᱠᱤᱪᱷᱩ ᱜᱟᱱ ᱟᱹᱲᱟᱹ ᱵᱩᱡᱷᱟᱹᱜ ᱠᱟᱱᱟ, ᱠᱤᱪᱷᱩ ᱜᱟᱱ ᱵᱟᱭ ᱵᱩᱡᱷᱟᱹᱜ ᱠᱟᱱᱟ, ᱢᱮᱱᱠᱷᱟᱱ ᱱᱚᱣᱟ ᱨᱮᱱᱟᱜ ᱜᱟᱵᱮ ᱦᱚᱸ ᱥᱟᱶᱛᱟ ᱮᱵᱷᱮᱱ ᱩᱱᱟᱹᱜ ᱜᱟᱱ ᱵᱟᱭ ᱵᱩᱡᱽ ᱫᱟᱲᱮᱭᱟᱜ ᱠᱟᱱᱟ, ᱢᱮᱱᱠᱷᱟᱱ ᱥᱤᱵᱤᱞ ᱜᱮᱭᱟ᱾ ᱛᱚ ᱴᱷᱤᱠ ᱜᱮᱭᱟ, ᱢᱟ ᱱᱚᱰᱮ ᱜᱮ ᱥᱟᱶᱛᱟ ᱮᱵᱷᱮᱱ ᱱᱤᱛᱚᱜ ᱫᱷᱟᱹᱵᱤᱡ ᱮ ᱠᱮᱪᱮᱫ ᱦᱟᱛᱟᱲᱮᱜᱼᱟ᱾ ᱛᱟᱭᱚᱢ ᱫᱟᱨᱟᱢ ᱵᱚᱱ ᱧᱮᱞᱟ ᱟᱵᱚᱣᱟᱜ ᱱᱟᱜᱟᱢ ᱨᱮᱱᱟᱜ ᱪᱮᱫ ᱪᱮᱫ ᱱᱚᱝᱠᱟᱱᱟᱜ ᱠᱟᱹᱢᱤ ᱦᱚᱨᱟ ᱠᱚ ᱢᱮᱱᱟᱜᱼᱟ, ᱥᱟᱶᱛᱟ ᱮᱵᱷᱮᱱ ᱥᱚᱵ ᱥᱚᱢᱚᱭ ᱢᱮᱱᱟᱭᱟ ᱥᱟᱵ ᱨᱟᱠᱟᱵ ᱞᱟᱹᱜᱤᱫ᱾ ᱟᱨᱚ ᱢᱟᱲᱟᱝ ᱥᱮᱱᱮ ᱞᱟᱦᱟᱜ ᱠᱟᱱᱟ, ᱡᱟᱦᱟᱸ ᱴᱟᱴᱟ ᱠᱚᱨᱚᱱᱰᱤ ᱨᱮᱭᱟᱜ ᱯᱨᱳᱜᱨᱟᱢ ᱢᱮᱱᱟᱜᱼᱟ ᱱᱚᱣᱟ ᱞᱟᱹᱜᱤᱫ᱾ ᱛᱚ ᱱᱤᱛ ᱦᱟᱹᱵᱤᱡ ᱥᱟᱶᱛᱟ ᱮᱵᱷᱮᱱ ᱱᱚᱰᱮ ᱜᱮ ᱠᱮᱪᱮᱫᱮᱜᱼᱟᱭ᱾ ᱟᱨ ᱢᱩᱪᱟᱹᱫ ᱨᱮ ᱱᱩᱠᱩ ᱥᱟᱱᱟᱢ ᱵᱤᱴᱤ ᱜᱤᱫᱽᱨᱟᱹ ᱛᱟᱠᱚ, ᱢᱟᱹᱭ ᱛᱟᱠᱚ, ᱫᱟᱹᱭ ᱛᱟᱠᱚ, ᱥᱟᱱᱟᱢ ᱠᱚᱜᱮ ᱟᱭᱢᱟ ᱥᱟᱨᱦᱟᱣ᱾ ᱟᱨ ᱫᱤᱥᱚᱢ ᱦᱚᱲ ᱠᱚᱦᱚᱸ ᱢᱩᱪᱟᱹᱫ ᱨᱮ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱵᱟᱲᱟ ᱠᱟᱛᱮ᱾ ᱜᱟᱹᱰᱤ ᱮᱥᱮᱫ ᱨᱮᱱᱟᱜ ᱞᱮ ᱥᱮᱨᱮᱧ ᱠᱮᱫᱟ᱾ ᱟᱪᱪᱷᱟ᱾ ᱦᱮᱸ, ᱟᱨᱚ ᱟᱭᱢᱟ ᱥᱮᱨᱮᱧ ᱢᱮᱱᱟᱜᱼᱟ᱾ ᱟᱨᱚ ᱟᱭᱢᱟ ᱥᱮᱨᱮᱧ ᱢᱮᱱᱟᱜᱼᱟ᱾ ᱟᱹᱨᱩᱵ ᱨᱮᱱᱟᱜ ᱥᱮ ᱚᱱᱟ ᱡᱟᱜᱟᱣ ᱨᱮᱱᱟᱜ ᱦᱚᱸ᱾ ᱟᱪᱪᱷᱟ, ᱟᱪᱪᱷᱟ᱾ ᱢᱮᱱᱟᱜᱼᱟ ᱥᱟᱶᱛᱟ ᱨᱮ᱾ ᱡᱟᱭᱦᱳᱠ, ᱛᱮᱦᱮᱧ ᱡᱟᱦᱟᱸ ᱨᱳᱰ ᱠᱚ ᱛᱤᱸᱜᱩ ᱞᱮᱱᱟ, ᱢᱮᱱᱫᱚ ᱡᱟᱦᱟᱸ ᱠᱚ ᱪᱟᱸᱫᱟᱭᱮᱜᱼᱟ, ᱱᱚᱣᱟ ᱨᱮᱱᱟᱜ ᱥᱮᱨᱮᱧ ᱠᱟᱱᱟ᱾ ᱢᱮᱱᱠᱷᱟᱱ ᱟᱨᱚ ᱟᱭᱢᱟ ᱜᱟᱱ ᱟᱵᱚᱣᱟᱜ ᱥᱮᱨᱮᱧ ᱢᱟ ᱯᱚᱫᱮ ᱯᱚᱫᱮ ᱢᱮᱱᱟᱜ ᱛᱟᱵᱚᱱᱟ, ᱟᱵᱚᱣᱟᱜ ᱢᱟᱭᱟᱝ ᱨᱮᱜᱮ ᱥᱮᱨᱮᱧ ᱨᱮᱜᱮ ᱢᱮᱥᱟ ᱢᱮᱱᱟᱜᱼᱟ᱾ ᱛᱚ ᱴᱷᱤᱠ ᱜᱮᱭᱟ, ᱢᱟ ᱱᱚᱝᱠᱟ ᱟᱭᱢᱟ ᱥᱮᱨᱮᱧ, ᱱᱤᱛ ᱫᱷᱟᱹᱵᱤᱡ ᱥᱟᱶᱛᱟ ᱮᱵᱷᱮᱱ ᱦᱟᱸᱜ ᱵᱟᱭ ᱛᱟᱺᱜᱤ ᱫᱟᱲᱮᱭᱟᱜ ᱠᱟᱱᱟ, ᱛᱟᱭᱚᱢ ᱫᱟᱨᱟᱢ ᱱᱤᱦᱟᱹᱛᱤ ᱟᱨᱚ ᱱᱚᱝᱠᱟᱱᱟᱜ ᱥᱟᱶᱛᱟ ᱨᱮᱱᱟᱜ ᱠᱟᱹᱢᱤ ᱠᱚᱭ ᱥᱟᱵ ᱨᱟᱠᱟᱵ ᱛᱟᱵᱚᱱᱟ᱾ ᱦᱳᱭ ᱢᱟ, ᱡᱚᱦᱟᱨ ᱟᱨ ᱥᱟᱨᱦᱟᱣ᱾ The next day. ᱛᱚ ᱛᱮᱦᱮᱧ ᱥᱟᱶᱛᱟ ᱮᱵᱷᱮᱱ ᱡᱟᱦᱟᱸ ᱫᱚ ᱨᱩᱣᱟᱹᱲᱚᱜ ᱠᱟᱱ ᱛᱟᱦᱮᱸ ᱠᱟᱱᱟᱭ, ᱨᱤᱴᱟᱨᱱᱚᱜ ᱠᱟᱱ ᱛᱟᱦᱮᱸ ᱠᱟᱱᱟᱭ ᱴᱟᱴᱟ ᱱᱚᱜᱚᱨ ᱠᱷᱚᱱᱟᱜ᱾ ᱦᱳᱭ, ᱴᱟᱴᱟ ᱱᱚᱜᱚᱨ ᱡᱟᱢᱥᱮᱫᱽᱯᱩᱨ ᱟᱭᱟᱜ ᱯᱨᱳᱜᱨᱟᱢ ᱛᱟᱦᱮᱸ ᱠᱟᱱᱟ, ᱨᱩᱣᱟᱹᱲ ᱠᱟᱱ ᱛᱟᱦᱮᱸ ᱠᱟᱱᱟᱭ ᱵᱟᱸᱠᱩᱲᱟ ᱡᱮᱞᱟᱛᱮ᱾ ᱵᱟᱲᱟᱭᱟᱵᱚᱱ ᱥᱟᱶᱛᱟ ᱮᱵᱷᱮᱱᱟᱜ ᱡᱟᱦᱟᱸ ᱮᱰᱨᱮᱥ ᱠᱟᱱ ᱛᱟᱭᱟ ᱵᱟᱸᱠᱩᱲᱟ ᱰᱤᱥᱴᱨᱤᱠᱴ᱾ ᱟᱫᱚ ᱱᱚᱣᱟ ᱵᱟᱸᱠᱩᱲᱟ ᱦᱤᱡᱩᱜ ᱰᱟᱦᱟᱨ ᱨᱮᱜᱮ ᱵᱟᱱᱫᱳᱣᱟᱱ ᱠᱷᱚᱱ ᱡᱟᱦᱟᱸ ᱵᱳᱨᱳᱭ ᱦᱤᱡᱩᱜ ᱠᱟᱱᱟ, ᱚᱱᱟ ᱱᱚᱣᱟ ᱰᱟᱦᱟᱨ ᱨᱮᱜᱮ ᱧᱟᱢ ᱠᱮᱫ ᱠᱚᱣᱟ ᱟᱵᱚ ᱥᱟᱶᱛᱟ ᱨᱮᱱ ᱜᱮ ᱠᱤᱪᱷᱩ ᱜᱟᱱ ᱢᱟᱹᱭ ᱛᱟᱠᱚ, ᱠᱤᱪᱷᱩ ᱜᱟᱱ ᱛᱤᱨᱞᱟᱹ ᱠᱚ᱾ ᱱᱚᱰᱮ ᱨᱟᱥᱛᱟ ᱨᱮ ᱵᱟᱝᱢᱟ ᱜᱟᱹᱰᱤ ᱠᱚᱠᱚ ᱟᱴᱚᱠᱮᱜᱼᱟ ᱟᱨ ᱡᱟᱦᱟᱸ ᱞᱮᱠᱟ ᱵᱩᱡᱷᱟᱹᱜ ᱠᱟᱱᱟ, ᱵᱟᱲᱟᱭᱚᱜ ᱠᱟᱱᱟ ᱡᱮ ᱪᱟᱸᱫᱟ ᱠᱚ ᱠᱟᱞᱮᱠᱥᱚᱱᱮᱜᱼᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ? ᱥᱟᱶᱛᱟ ᱨᱮᱱᱟᱜ ᱚᱠᱟᱴᱟᱜ ᱠᱟᱹᱢᱤ ᱠᱚ ᱠᱟᱹᱢᱤ ᱠᱟᱱᱟ? ᱥᱟᱶᱛᱟ ᱮᱵᱷᱮᱱ ᱠᱩᱠᱞᱤ ᱨᱟᱠᱟᱵᱮᱜᱼᱟ ᱱᱩᱠᱩ ᱵᱤᱴᱤ ᱛᱟᱠᱚ ᱥᱟᱞᱟᱜ ᱥᱮ ᱱᱩᱠᱩ ᱢᱟᱹᱭ ᱛᱟᱠᱚ ᱥᱟᱞᱟᱜ, ᱟᱨ ᱥᱟᱱᱟᱢ ᱫᱤᱥᱚᱢ ᱦᱚᱲᱮ ᱯᱟᱥᱱᱟᱣ ᱟᱵᱚᱱᱟ᱾ ᱟᱨ ᱱᱚᱣᱟ ᱡᱟᱦᱟᱸ ᱮᱰᱨᱮᱥ ᱠᱟᱱᱟ, ᱡᱟᱦᱟᱸ ᱡᱟᱭᱜᱟ ᱨᱮ ᱦᱟᱸᱜ ᱥᱟᱶᱛᱟ ᱮᱵᱷᱮᱱ ᱦᱚᱸᱠᱚ ᱟᱴᱚᱠ ᱞᱮᱫᱮᱭᱟ, ᱟᱛᱳ ᱨᱟᱢᱯᱩᱨ, ᱯᱳᱥᱴ ᱦᱩᱭᱩᱜ ᱠᱟᱱᱟ ᱰᱟᱝᱜᱚᱨᱰᱤ, ᱟᱨ ᱛᱷᱟᱱᱟ ᱦᱩᱭᱩᱜ ᱠᱟᱱ ᱛᱟᱠᱚᱣᱟ ᱵᱳᱨᱳ, ᱟᱨ ᱱᱚᱣᱟ ᱫᱚ ᱳᱭᱮᱥᱴ ᱵᱮᱝᱜᱚᱞ ᱯᱩᱨᱩᱞᱤᱭᱟᱹ ᱰᱤᱥᱴᱨᱤᱠᱴ ᱨᱮ ᱯᱟᱲᱟᱜ ᱠᱟᱱᱟ᱾ ᱟᱪᱪᱷᱟ, ᱛᱚ ᱠᱟᱹᱴᱤᱡ ᱵᱚᱱ ᱨᱚᱯᱚᱲ ᱧᱚᱜ ᱞᱮᱱᱜᱮ, ᱪᱮᱫ ᱠᱟᱨᱚᱱ ᱛᱮ ᱥᱟᱶᱛᱟ ᱨᱮᱱᱟᱜ ᱚᱠᱟᱴᱟᱜ ᱠᱟᱹᱢᱤ ᱚᱱᱠᱟᱱᱟᱜ ᱠᱟᱹᱢᱤ ᱠᱟᱱᱟ ᱡᱟᱦᱟᱸ ᱫᱚ ᱱᱤᱛᱚᱜ ᱨᱳᱰ ᱨᱮ ᱟᱵᱚᱨᱮᱱ ᱛᱤᱨᱞᱟᱹ ᱠᱚ, ᱟᱵᱚᱨᱮᱱ ᱢᱟᱹᱭ ᱛᱟᱠᱚ, ᱵᱤᱴᱤ ᱛᱟᱠᱚ ᱢᱮᱱᱟᱜ ᱠᱚᱣᱟ? ᱟᱪᱪᱷᱟ, ᱛᱚ ᱯᱩᱭᱞᱩ ᱨᱮ ᱢᱟᱥᱮ ᱟᱢᱟᱜ ᱠᱟᱹᱴᱤᱡ ᱩᱯᱨᱩᱢ ᱞᱟᱹᱭᱟ, ᱧᱩᱛᱩᱢ ᱠᱟᱹᱴᱤᱡ ᱮᱢ ᱞᱟᱹᱭ ᱛᱟᱢᱟ᱾ ᱡᱚᱦᱟᱨ ᱜᱮ, ᱤᱧᱟᱹᱜ ᱧᱩᱛᱩᱢ ᱫᱚ ᱱᱤᱞᱟ ᱠᱤᱥᱠᱩ᱾ ᱟᱛᱳ ᱛᱤᱧ ᱫᱚ ᱯᱟᱦᱟᱲᱯᱩᱨ, ᱨᱟᱢᱯᱩᱨ ᱨᱮᱫᱚ ᱤᱧᱟᱹᱜ ᱢᱟᱢᱟ ᱚᱲᱟᱜ ᱛᱤᱧ᱾ ᱛᱚ ᱱᱚᱰᱮ ᱜᱮ ᱠᱟᱨᱟᱢ ᱫᱚᱞᱤᱧ ᱦᱟᱹᱨᱟ᱾ ᱟᱪᱪᱷᱟ, ᱴᱷᱤᱠ ᱜᱮᱭᱟ, ᱢᱟᱥᱮ ᱢᱟᱹᱭ ᱟᱢᱟᱜ ᱧᱩᱛᱩᱢ? ᱤᱧᱟᱹᱜ ᱧᱩᱛᱩᱢ ᱫᱚ ᱥᱨᱟᱵᱚᱱᱤ ᱠᱤᱥᱠᱩ ᱟᱨ ᱟᱹᱛᱩ ᱧᱩᱛᱩᱢ ᱫᱚ ᱜᱩᱲᱟᱹᱦᱟᱴ, ᱱᱚᱰᱮ ᱫᱚ ᱛᱮᱭᱟᱝ ᱫᱟ ᱚᱲᱟᱜ ᱠᱟᱱᱟ᱾ ᱟᱭᱢᱟ ᱥᱟᱨᱦᱟᱣ᱾ ᱢᱟᱹᱭ ᱟᱢᱟᱜ ᱧᱩᱛᱩᱢ? ᱤᱧᱟᱹᱜ ᱧᱩᱛᱩᱢ ᱫᱚ ᱨᱤᱢᱤᱞ ᱦᱮᱢᱵᱨᱚᱢ, ᱱᱚᱰᱮ ᱛᱤᱧ ᱫᱚ ᱚᱲᱟᱜ, ᱱᱚᱰᱮ ᱜᱮ ᱟᱹᱛᱩ ᱛᱤᱧ ᱫᱚ᱾ ᱟᱪᱪᱷᱟ, ᱟᱭᱢᱟ ᱥᱟᱨᱦᱟᱣ᱾ ᱢᱟᱥᱮ ᱢᱟᱹᱭ ᱟᱢᱟᱜ ᱧᱩᱛᱩᱢ? ᱤᱧᱟᱹᱜ ᱧᱩᱛᱩᱢ ᱫᱚ ᱢᱟᱞᱟᱵᱚᱛᱤ ᱴᱩᱰᱩ, ᱟᱹᱛᱩ ᱫᱚ ᱨᱟᱢᱯᱩᱨ, ᱱᱚᱰᱮ ᱜᱮ᱾ ᱟᱨ ᱢᱟᱹᱭ ᱟᱢᱟᱜ ᱠᱟᱹᱴᱤᱡ? ᱤᱧᱟᱹᱜ ᱧᱩᱛᱩᱢ ᱫᱚ ᱱᱚᱢᱤᱛᱟ ᱴᱩᱰᱩ, ᱟᱹᱛᱩ ᱛᱤᱧ ᱫᱚ ᱱᱚᱰᱮ ᱜᱮ᱾ ᱟᱪᱪᱷᱟ, ᱢᱟᱥᱮ ᱟᱢ ᱦᱚᱸ ᱠᱟᱹᱴᱤᱡ ᱢᱟᱹᱭ? ᱢᱚᱭᱨᱟᱱᱤ ᱴᱩᱰᱩ, ᱢᱚᱭᱨᱟᱱᱤ ᱦᱟᱸᱥᱫᱟ, ᱨᱟᱢᱯᱩᱨ ᱟᱹᱛᱩ ᱛᱟᱞᱮ᱾ ᱢᱟᱹᱭ ᱟᱢᱟᱜ ᱧᱩᱛᱩᱢ? ᱤᱧᱟᱹᱜ ᱧᱩᱛᱩᱢ ᱫᱚ ᱚᱱᱤᱛᱟ ᱴᱩᱰᱩ, ᱱᱚᱰᱮ ᱜᱮ ᱟᱹᱛᱩ᱾ ᱟᱪᱪᱷᱟ, ᱛᱚ ᱡᱟᱭᱦᱳᱠ, ᱱᱩᱠᱩ ᱥᱟᱱᱟᱢ ᱢᱟᱹᱭ ᱛᱟᱠᱚ ᱟᱠᱚᱣᱟᱜ ᱩᱯᱨᱩᱢ ᱞᱟᱹᱭ ᱞᱟᱹᱜᱤᱫ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱮ ᱪᱟᱞ ᱟᱠᱚᱣᱟ᱾ ᱡᱟᱦᱟᱸ ᱛᱤᱱᱟᱹᱜ ᱵᱚᱱ ᱵᱩᱡᱽ ᱠᱮᱜᱼᱟ, ᱱᱚᱣᱟ ᱮᱰᱨᱮᱥ ᱡᱚᱛᱚ ᱦᱚᱲ ᱜᱮ ᱨᱟᱢᱯᱩᱨ ᱥᱟᱞᱟᱜ ᱢᱤᱫᱴᱮᱱ ᱥᱟᱹᱜᱟᱹᱭ ᱢᱮᱱᱟᱜ ᱛᱟᱠᱚᱣᱟ, ᱟᱨ ᱵᱟᱝᱢᱟ ᱨᱟᱢᱯᱩᱨ ᱨᱮᱜᱮ ᱠᱚ ᱢᱮᱱᱮᱜᱼᱟ ᱢᱤᱫᱴᱮᱱ ᱠᱟᱨᱟᱢ ᱦᱩᱭᱩᱜ ᱠᱟᱱ ᱛᱟᱞᱮᱭᱟ᱾ ᱢᱮᱱᱠᱷᱟᱱ ᱪᱮᱫ ᱠᱟᱨᱟᱢ ᱠᱟᱱᱟ? ᱛᱚ ᱱᱚᱣᱟ ᱠᱟᱨᱟᱢ ᱯᱚᱨᱚᱵᱽ ᱡᱮᱜᱮᱛ ᱡᱟᱠᱟᱛ ᱨᱮ ᱯᱨᱚᱛᱛᱮᱠᱴᱤ ᱟᱛᱳ ᱴᱚᱞᱟ ᱨᱮᱜᱮ ᱦᱩᱭᱩᱜᱼᱟ, ᱢᱮᱱᱠᱷᱟᱱ ᱪᱮᱫ ᱠᱟᱨᱟᱢ? ᱟᱪᱪᱷᱟ, ᱢᱟᱥᱮ ᱢᱟᱹᱭ ᱞᱟᱹᱭ ᱢᱮ, ᱱᱚᱣᱟ ᱫᱚ ᱪᱮᱫ ᱠᱟᱨᱟᱢ ᱠᱟᱱᱛᱮ? ᱟᱞᱮ ᱫᱚ ᱮᱸᱫᱮ ᱠᱟᱨᱟᱢ ᱠᱟᱱ ᱛᱟᱞᱮᱭᱟ ᱚᱱᱟ ᱫᱚ᱾ ᱮᱸᱫᱮ ᱠᱟᱨᱟᱢ᱾ ᱟᱪᱪᱷᱟ, ᱵᱟᱲᱟᱭᱟᱢ ᱡᱮ ᱠᱟᱨᱟᱢ ᱛᱤᱱᱟᱹᱜ ᱨᱚᱠᱚᱢ ᱦᱩᱭ ᱫᱟᱲᱮᱭᱟᱜᱼᱟ? ᱚᱱᱟ ᱫᱚ ᱴᱷᱤᱠ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱛᱚ ᱡᱟᱭᱦᱳᱠ, ᱥᱟᱶᱛᱟ ᱮᱵᱷᱮᱱᱮ ᱛᱩᱢᱟᱹᱞᱮᱜᱼᱟ, ᱡᱟᱦᱟᱸ ᱫᱚ ᱮᱸᱫᱮ ᱠᱟᱨᱟᱢ ᱠᱚ ᱢᱮᱱᱮᱜᱼᱟ᱾ ᱵᱟᱲᱟᱭᱟᱵᱚᱱ ᱟᱵᱚᱣᱟᱜ ᱡᱟᱦᱟᱸ ᱫᱚ ᱟᱛᱳ ᱥᱳᱞᱳ ᱟᱱᱟ ᱠᱚ ᱠᱟᱨᱟᱢᱟ, ᱢᱚᱲᱟ ᱠᱟᱨᱟᱢ ᱦᱩᱭᱩᱜᱼᱟ, ᱱᱚᱝᱠᱟ ᱟᱭᱢᱟ ᱜᱟᱱ ᱠᱟᱨᱟᱢ ᱦᱩᱭᱩᱜᱼᱟ, ᱟᱨ ᱱᱚᱣᱟ ᱠᱚ ᱵᱤᱱᱛᱤᱭᱟ᱾ ᱟᱪᱪᱷᱟ, ᱱᱚᱣᱟ ᱢᱟᱥᱮ ᱡᱟᱦᱟᱸ ᱮᱸᱫᱮ ᱠᱟᱨᱟᱢ ᱠᱟᱱ ᱛᱟᱯᱮᱭᱟ, ᱱᱚᱣᱟ ᱮᱸᱫᱮ ᱠᱟᱨᱟᱢ ᱫᱚ ᱚᱠᱟ ᱨᱮᱠᱚ ᱵᱤᱫᱟ? ᱱᱚᱣᱟ ᱫᱚ ᱢᱟᱹᱡᱷᱤ ᱟᱠᱷᱲᱟ ᱨᱮ, ᱢᱟᱹᱡᱷᱤ ᱛᱷᱟᱱ ᱴᱷᱮᱱ᱾ ᱟᱫᱚ ᱱᱚᱣᱟ ᱫᱚ ᱴᱳᱴᱟᱞ 16 ᱟᱱᱟ ᱛᱟᱞᱟ ᱛᱮᱜᱮ ᱯᱮ ᱠᱟᱨᱟᱢᱮᱜᱼᱟ? ᱦᱮᱸ᱾ ᱟᱪᱪᱷᱟ, ᱟᱪᱪᱷᱟ, ᱢᱟᱥᱮ ᱱᱚᱣᱟ ᱮᱸᱫᱮ ᱠᱟᱨᱟᱢ ᱨᱮᱫᱚ ᱪᱤᱞᱤ ᱪᱤᱞᱤ ᱵᱚᱸᱜᱟ ᱵᱩᱨᱩ ᱢᱮᱱᱟᱜ ᱠᱚᱣᱟ? ᱡᱟᱦᱟᱸ ᱫᱚ ᱠᱟᱨᱢᱩ ᱫᱷᱟᱨᱢᱩ ᱠᱚ ᱢᱮᱱᱟ ᱥᱮ ᱠᱟᱨᱟᱢ ᱜᱮᱫ ᱠᱚ ᱪᱟᱞᱟᱜᱼᱟ, ᱱᱚᱝᱠᱟ ᱪᱮᱫ ᱯᱮ ᱵᱟᱲᱟᱭᱟ? ᱮᱸᱫᱮ ᱠᱟᱨᱟᱢ ᱨᱮᱫᱚ ᱪᱤᱞᱤ ᱪᱤᱞᱤ ᱵᱚᱸᱜᱟ ᱵᱩᱨᱩ ᱠᱚᱣᱟᱜ ᱧᱩᱛᱩᱢ ᱠᱚᱠᱚ ᱧᱩᱢᱟ? ᱱᱚᱣᱟ ᱨᱮ ᱡᱟᱦᱟᱸᱭ ᱯᱮ ᱵᱟᱲᱟᱭᱟ? ᱩᱱᱟᱹᱜ ᱫᱚ ᱵᱟᱝ᱾ ᱠᱟᱨᱟᱢ ᱜᱚᱸᱥᱟᱭ ᱠᱚ ᱜᱮᱫ ᱟᱹᱜᱩ ᱠᱚᱣᱟ, ᱡᱟᱦᱟᱸ ᱫᱚ ᱡᱟᱦᱟᱸ ᱠᱟᱨᱟᱢ ᱫᱟᱨᱮ ᱠᱷᱚᱡ ᱠᱚ ᱜᱮᱫᱟ, ᱥᱟᱠᱟᱢ ᱠᱚᱠᱚ ᱟᱹᱜᱩᱭᱟ, ᱠᱟᱨᱟᱢ ᱜᱚᱸᱥᱟᱭ ᱠᱚ ᱟᱹᱜᱩᱭᱮᱭᱟ, ᱠᱟᱹᱨᱢᱩ ᱫᱷᱟᱹᱨᱢᱩ ᱵᱟᱨᱭᱟ ᱠᱤᱱ ᱥᱟᱡᱟᱜᱼᱟ᱾ ᱱᱚᱣᱟ ᱮᱸᱫᱮ ᱠᱟᱨᱟᱢ ᱨᱮᱫᱚ ᱪᱮᱫ ᱚᱱᱠᱟᱱᱟᱜ ᱢᱮᱱᱟᱜᱼᱟ? ᱚᱠᱚᱭ ᱠᱤᱱ ᱟᱹᱜᱩ ᱠᱚᱣᱟ ᱠᱚ ᱱᱚᱣᱟ ᱠᱟᱨᱟᱢ ᱥᱟᱠᱟᱢ ᱠᱚᱠᱚ ᱟᱹᱜᱩᱭᱟ? ᱦᱮᱸ᱾ ᱫᱟᱨᱮ ᱰᱟᱹᱨ ᱠᱚᱠᱚ ᱟᱹᱜᱩᱭᱟ? ᱦᱮᱸ᱾ ᱟᱪᱪᱷᱟ᱾ ᱱᱚᱰᱮ ᱠᱟᱨᱟᱢ ᱰᱟᱹᱨ ᱠᱚ ᱟᱹᱜᱩᱭᱟ, ᱠᱤᱱᱛᱩ ᱱᱚᱰᱮ ᱫᱚ ᱵᱟᱨᱭᱟ ᱠᱚᱲᱟ ᱜᱤᱫᱽᱨᱟᱹ, ᱡᱟᱦᱟᱸᱭ ᱫᱚ ᱰᱟᱺᱜᱩᱣᱟᱹ ᱠᱚᱲᱟ ᱜᱤᱫᱽᱨᱟᱹ ᱟᱨᱠᱤ, ᱩᱱᱠᱤᱱ ᱩᱯᱟᱹᱥ ᱛᱮ ᱛᱟᱦᱮᱱᱟᱠᱤᱱ ᱟᱨ ᱩᱱᱠᱤᱱ ᱜᱮ ᱠᱟᱨᱟᱢ ᱰᱟᱹᱨ ᱫᱚᱠᱤᱱ ᱢᱟᱜ ᱟᱹᱜᱩᱭᱟ᱾ ᱟᱪᱪᱷᱟ, ᱡᱟᱭᱦᱳᱠ, ᱡᱚᱛᱚ ᱜᱮ ᱥᱮᱢ ᱜᱮᱭᱟ ᱡᱟᱦᱟᱸ ᱞᱮᱠᱟ ᱥᱟᱶᱛᱟ ᱮᱵᱷᱮᱱᱮ ᱧᱮᱞ ᱟᱠᱟᱫᱼᱟ᱾ ᱟᱫᱚ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱠᱚᱨᱚᱢ ᱯᱚᱨᱚᱵᱽ ᱠᱟᱱᱟ, ᱱᱚᱣᱟ ᱫᱚ ᱛᱤᱱᱟᱹᱜ ᱫᱤᱱ ᱨᱮᱱᱟᱜ, ᱛᱤᱱᱟᱹᱜ ᱢᱟᱦᱟ ᱨᱮᱱᱟᱜ ᱠᱟᱱᱟ? ᱟᱞᱮ ᱫᱚ 5 ᱢᱟᱦᱟ ᱨᱮᱱᱟᱜ ᱞᱮ ᱦᱟᱹᱨᱟ᱾ 3 ᱢᱟᱦᱟ ᱨᱮᱱᱟᱜ ᱠᱚ ᱦᱟᱹᱨ ᱫᱚᱠᱚ ᱦᱟᱹᱨ ᱜᱮᱭᱟ, ᱠᱤᱱᱛᱩ ᱟᱞᱮ ᱱᱚᱰᱮ ᱫᱚ 5 ᱢᱟᱦᱟ ᱨᱮᱱᱟᱜ ᱜᱮᱞᱮ ᱦᱟᱹᱨᱟ᱾ ᱱᱚᱣᱟ ᱢᱚᱬᱮ ᱜᱚᱴᱮᱡ ᱫᱤᱱ ᱨᱮ ᱯᱩᱭᱞᱩ ᱫᱤᱱ ᱫᱚ ᱛᱤᱥ ᱠᱟᱱᱟ, ᱛᱤᱥ ᱛᱟᱦᱮᱸ ᱠᱟᱱ ᱛᱟᱯᱮᱭᱟ? ᱢᱚᱝᱜᱚᱞ ᱵᱟᱨ᱾ ᱟᱨ ᱛᱤᱦᱤᱧ ᱫᱚ ᱚᱠᱟᱴᱟᱜ ᱫᱤᱱ ᱠᱟᱱᱟ? ᱛᱮᱦᱮᱧ ᱫᱚ ᱥᱚᱱᱤᱵᱟᱨ᱾ ᱚᱠᱟᱴᱟᱜ ᱫᱤᱱ ᱨᱮ ᱪᱮᱫ ᱪᱮᱫ ᱯᱮ ᱠᱟᱹᱢᱤ ᱠᱮᱜᱼᱟ? ᱠᱟᱨᱟᱢ ᱛᱤᱥ ᱯᱮ ᱵᱤᱫ ᱞᱮᱜᱼᱟ? ᱠᱟᱨᱟᱢ ᱫᱚ ᱛᱮᱦᱮᱧ ᱞᱮ ᱵᱤᱫᱟ᱾ ᱦᱚᱞᱟ ᱠᱚᱫᱚ ᱪᱮᱫ ᱯᱮ ᱪᱤᱠᱟᱹ ᱠᱮᱜᱼᱟ? ᱦᱚᱞᱟ ᱠᱚᱫᱚ ᱟᱠᱷᱨᱤ ᱦᱩᱭᱮᱱ ᱛᱟᱞᱮᱭᱟ, ᱟᱨ ᱚᱱᱟ ᱯᱮ ᱫᱤᱱ ᱫᱚ ᱥᱮᱛᱟᱜ ᱨᱮ ᱩᱢᱩᱜ ᱞᱮ, ᱯᱨᱚᱛᱷᱚᱢ ᱫᱤᱱ ᱦᱤᱞᱳᱜ ᱫᱚᱞᱮ ᱠᱟᱨᱟᱢ ᱞᱮ ᱦᱟᱹᱨ ᱟᱹᱜᱩᱭᱟ, ᱟᱨ ᱛᱟᱨᱯᱚᱨᱮᱨ ᱫᱤᱱ ᱠᱷᱚᱡ ᱫᱚ ᱩᱢᱩᱜ ᱞᱮ ᱪᱟᱞᱟᱜᱼᱟ ᱥᱮᱛᱟᱜ ᱨᱮ, ᱟᱨ ᱦᱮᱡ ᱠᱟᱛᱮ ᱞᱮ ᱟᱠᱷᱲᱟᱭᱟᱞᱮ, ᱢᱟᱱᱮ ᱡᱟᱦᱟᱸᱭ ᱛᱟᱨ ᱱᱟᱭᱠᱮ ᱚᱲᱟᱜ ᱥᱮ ᱢᱟᱹᱡᱷᱤ ᱚᱲᱟᱜ ᱨᱮ ᱡᱟᱦᱟᱸ ᱨᱮᱞᱮ ᱫᱚᱦᱚᱭᱟ, ᱚᱸᱰᱮ ᱞᱮ ᱟᱠᱷᱲᱟᱭᱟᱞᱮ᱾ ᱛᱟᱨᱯᱚᱨ ᱚᱲᱟᱜ ᱞᱮ ᱦᱤᱡᱩᱜᱼᱟ, ᱟᱨᱚ ᱢᱟᱡᱟᱱ ᱵᱮᱲᱟ ᱚᱱᱠᱟ ᱞᱮ ᱪᱟᱞᱟᱜᱼᱟ, ᱢᱟᱱᱮ ᱥᱤᱥᱤᱨ ᱠᱷᱟᱣᱟ ᱞᱮᱠᱟ ᱢᱤᱫ ᱜᱷᱟᱹᱲᱤᱡ ᱩᱱᱞᱮ ᱟᱠᱷᱲᱟᱭᱟ, ᱛᱟᱨᱯᱚᱨᱮ ᱚᱲᱟᱜ ᱞᱮ ᱦᱤᱡᱩᱜᱼᱟ᱾ ᱟᱭᱢᱟ ᱥᱟᱨᱦᱟᱣ᱾ ᱟᱵᱚᱣᱟᱜ ᱡᱟᱦᱟᱸ ᱱᱮᱭᱟᱢ ᱱᱮᱢᱟᱪᱟᱨ ᱠᱟᱨᱟᱢ ᱵᱚᱸᱜᱟ ᱨᱮᱱᱟᱜ ᱡᱟᱦᱟᱸ ᱠᱚ ᱮᱸᱫᱮ ᱠᱟᱨᱟᱢ ᱨᱮᱱᱟᱜ ᱡᱟᱦᱟᱸ ᱱᱮᱭᱟᱢ ᱱᱮᱢᱟᱪᱟᱨ ᱱᱟᱭᱛᱮ ᱱᱟᱯᱟᱭ ᱛᱮᱠᱚ ᱯᱟᱨᱚᱢᱟ ᱢᱮᱱᱛᱮ ᱵᱟᱲᱟᱭ ᱦᱚᱪᱚᱭᱮᱫᱼᱟ ᱱᱩᱭ ᱢᱟᱹᱭ᱾ ᱱᱚᱣᱟ ᱫᱚ ᱪᱮᱫ ᱫᱷᱚᱨᱚᱢ ᱨᱮᱱᱟᱜ ᱠᱟᱱᱟ? ᱱᱚᱣᱟ ᱯᱮ ᱵᱟᱲᱟᱭᱟ, ᱡᱟᱦᱟᱸ ᱟᱯᱮ ᱯᱮ ᱠᱟᱨᱟᱢᱮᱜᱼᱟ, ᱟᱯᱮ ᱡᱟᱦᱟᱸ ᱵᱟᱵᱟ ᱛᱟᱠᱚ, ᱜᱚᱜᱚ ᱛᱟᱠᱚ ᱡᱟᱦᱟᱸ ᱛᱤᱱᱟᱹᱜ ᱢᱮᱱᱟᱜ ᱠᱚᱣᱟ, ᱟᱯᱮ ᱨᱮᱱ ᱡᱟᱦᱟᱸ ᱛᱤᱱᱟᱹᱜ ᱯᱩᱨᱩᱫᱷᱩᱞ ᱠᱚ ᱢᱮᱱᱟᱜ ᱠᱚᱣᱟ, ᱜᱚᱲᱚᱢ ᱦᱟᱲᱟᱢ, ᱜᱚᱲᱚᱢ ᱵᱩᱲᱦᱤ ᱛᱟᱠᱚ ᱞᱟᱹᱭ ᱠᱟᱣᱟᱫ ᱯᱮᱭᱟ ᱠᱚ ᱡᱮ ᱟᱵᱚ ᱫᱚ ᱚᱠᱟ ᱫᱷᱚᱨᱚᱢ ᱨᱮᱱ ᱠᱟᱱᱟ ᱵᱚᱱ? ᱦᱮᱸ, ᱥᱟᱹᱨᱤ ᱫᱷᱚᱨᱚᱢ ᱨᱮᱱ ᱠᱟᱱᱟ ᱵᱚᱱ᱾ ᱟᱨ ᱡᱟᱦᱟᱸᱭ ᱠᱚ ᱥᱟᱹᱨᱤ ᱫᱷᱚᱨᱚᱢ ᱜᱮᱛᱚ? ᱦᱮᱸ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱜᱼᱟ ᱵᱚᱱ ᱥᱟᱹᱨᱤ ᱫᱷᱚᱨᱚᱢ ᱨᱮᱱᱟᱜ ᱜᱮ ᱮᱸᱫᱮ ᱠᱟᱨᱟᱢ, ᱡᱟᱦᱟᱸ ᱠᱟᱨᱟᱢ ᱦᱚᱛᱮᱡ ᱛᱮ ᱛᱮᱦᱮᱧ ᱢᱟᱹᱭ ᱛᱟᱠᱚ ᱱᱚᱣᱟ ᱠᱟᱹᱢᱤ ᱦᱚᱨᱟ ᱞᱟᱹᱜᱤᱫ ᱥᱟᱹᱛ ᱥᱟᱯᱲᱟᱣ ᱨᱮ ᱢᱮᱱᱟᱜ ᱠᱚᱣᱟ ᱟᱨ ᱡᱟᱦᱟᱸ ᱞᱮᱠᱟ ᱟᱠᱚ ᱠᱚ ᱞᱟᱹᱭ ᱤᱫᱤᱭᱮᱜᱼᱟ᱾ ᱟᱪᱪᱷᱟ, ᱴᱷᱤᱠ ᱜᱮᱭᱟ, ᱛᱚ ᱱᱤᱛᱚᱜᱟᱜ ᱡᱟᱦᱟᱸ ᱥᱤᱪᱩᱭᱮᱥᱚᱱ, ᱱᱚᱣᱟ ᱞᱟᱹᱜᱤᱫ ᱤᱧ ᱠᱩᱞᱤ ᱯᱮᱭᱟ᱾ ᱦᱚᱸᱜᱼᱚᱭ ᱡᱟᱦᱟᱸ ᱨᱳᱰ ᱨᱮᱯᱮ ᱩᱰᱩᱠᱮᱱᱟ, ᱯᱤᱪ ᱨᱳᱰ ᱨᱮ, ᱢᱮᱱ ᱥᱚᱲᱚᱠ ᱨᱮᱯᱮ ᱟᱬᱜᱚ ᱟᱠᱟᱱᱟ, ᱟᱫᱚ ᱱᱚᱣᱟ ᱫᱚ ᱚᱠᱚᱭᱮ ᱞᱟᱹᱭᱟᱫ ᱯᱮᱭᱟ ᱥᱮ ᱥᱳᱞᱳ ᱟᱱᱟ ᱛᱟᱞᱟ ᱛᱮᱯᱮ ᱜᱟᱞᱢᱟᱨᱟᱣ ᱠᱮᱜᱼᱟ, ᱰᱤᱜᱽᱞᱟᱨ ᱠᱮᱜᱼᱟ, ᱟᱨ ᱱᱚᱣᱟ ᱨᱳᱰ ᱨᱮᱯᱮ ᱟᱬᱜᱚᱭᱮᱱᱟ? ᱚᱠᱚᱭᱮ ᱞᱟᱹᱭᱟᱫ ᱯᱮᱭᱟ ᱡᱮ ᱨᱳᱰ ᱥᱮᱱ ᱪᱟᱞᱟᱜ ᱛᱟᱵᱚᱱ ᱯᱮ, ᱥᱮ ᱟᱯᱮᱭᱟᱜ ᱢᱚᱱ ᱛᱮᱜᱮ? ᱥᱳᱞᱳ ᱟᱱᱟ ᱠᱷᱚᱱ ᱜᱮ᱾ ᱟᱞᱮ ᱫᱚ ᱢᱟᱱᱮ ᱛᱮᱦᱮᱧ ᱫᱤᱱ ᱫᱚ ᱡᱟᱣ ᱡᱟᱜᱟᱣ ᱞᱮ ᱪᱟᱞᱟᱜᱼᱟ ᱮᱴᱟᱜ ᱟᱹᱛᱩ, ᱢᱮᱱᱠᱷᱟᱱ ᱫᱟᱜ ᱠᱷᱟᱹᱛᱤᱨ ᱛᱮ ᱵᱟᱞᱮ ᱪᱟᱞᱟᱣ ᱫᱟᱲᱮ ᱠᱟᱫᱟ᱾ ᱟᱨ ᱜᱟᱹᱰᱤ ᱦᱚᱸᱞᱮ ᱜᱷᱮᱨᱟᱣ ᱜᱮᱭᱟ, ᱢᱟᱱᱮ ᱚᱱᱮᱠ ᱠᱤᱪᱷᱩ ᱯᱮᱱᱰᱮᱞ ᱠᱚ ᱞᱟᱜᱟᱜ ᱜᱮᱭᱟ, ᱠᱟᱨᱚᱱ ᱡᱟᱹᱯᱩᱫ ᱫᱤᱱ ᱛᱚ, ᱚᱱᱟ ᱠᱷᱟᱹᱛᱤᱨ ᱚᱱᱟ ᱠᱚᱨᱮᱱᱟᱜ ᱯᱚᱭᱥᱟ ᱠᱚ ᱱᱚᱣᱟ ᱠᱚᱨᱮ ᱠᱷᱚᱱ ᱜᱮᱞᱮ ᱚᱰᱚᱝᱟ᱾ ᱟᱪᱪᱷᱟ, ᱟᱫᱚ ᱡᱟᱦᱟᱸᱭ ᱠᱟᱨᱟᱢ ᱵᱤᱱᱛᱤ ᱜᱩᱨᱩ ᱡᱟᱦᱟᱸᱭ ᱵᱤᱱᱛᱤᱭᱟ, ᱩᱱᱤ ᱫᱚ ᱚᱠᱟᱨᱮᱱ ᱠᱟᱱᱟᱭ? ᱪᱮᱫ ᱛᱟᱭ ᱧᱩᱛᱩᱢ, ᱵᱟᱲᱟᱭᱟᱯᱮ? ᱱᱤᱭᱟᱹ ᱵᱟᱨ ᱫᱚ ᱚᱠᱚᱭᱮ ᱵᱤᱱᱛᱤᱭᱟ, ᱚᱱᱟ ᱫᱚ ᱴᱷᱤᱠ ᱵᱟᱝᱞᱮ ᱞᱟᱹᱭ ᱫᱟᱲᱮᱭᱟᱜ ᱠᱟᱱᱟ, ᱠᱤᱱᱛᱩ ᱞᱟᱦᱟ ᱵᱟᱨ ᱫᱚ ᱱᱚᱰᱮ ᱨᱮᱱ ᱜᱮ ᱵᱤᱱᱛᱤᱭᱮᱫ ᱛᱟᱦᱮᱱᱟᱭ, ᱧᱩᱛᱩᱢ ᱛᱟᱭ ᱫᱚ ᱥᱤᱛᱟᱨᱟᱢ ᱦᱮᱢᱵᱨᱚᱢ᱾ ᱟᱪᱪᱷᱟ, ᱱᱚᱰᱮ ᱟᱯᱮ ᱟᱛᱳ ᱨᱮᱱ ᱢᱟᱹᱡᱷᱤ ᱵᱟᱵᱟ ᱧᱩᱛᱩᱢ ᱪᱮᱫ ᱠᱟᱱ ᱛᱟᱭᱟ? ᱡᱟᱦᱟᱸᱭ ᱯᱮ ᱵᱟᱲᱟᱭᱟ? ᱡᱤᱛᱮᱱ ᱢᱟᱱᱰᱤ᱾ ᱡᱤᱛᱮᱱ ᱢᱟᱱᱰᱤ, ᱱᱚᱣᱟ ᱟᱛᱳ ᱨᱮᱱ ᱢᱟᱹᱡᱷᱤ ᱵᱟᱵᱟ, ᱡᱟᱦᱟᱸ ᱱᱚᱣᱟ ᱢᱟᱹᱭ ᱛᱟᱠᱚ ᱡᱟᱦᱟᱸ ᱟᱛᱳ ᱨᱮᱱ ᱢᱮᱱᱟᱜ ᱠᱚᱣᱟ᱾ ᱟᱪᱪᱷᱟ, ᱠᱟᱹᱴᱤᱡ ᱤᱧ ᱠᱩᱞᱤ ᱯᱮᱭᱟ, ᱛᱤᱱᱟᱹᱜ ᱫᱤᱱ ᱠᱷᱚᱱᱟᱜ, ᱛᱤᱱᱟᱹᱜ ᱡᱩᱜᱽ ᱠᱷᱚᱱᱟᱜ ᱱᱚᱝᱠᱟ ᱨᱳᱰ ᱨᱮᱯᱮ ᱦᱮᱡ ᱤᱫᱤᱜ ᱠᱟᱱᱟ, ᱥᱮ ᱱᱮᱥ ᱜᱮᱯᱮ ᱟᱬᱜᱚ ᱟᱠᱟᱱᱟ ᱨᱳᱰ ᱨᱮ ᱱᱚᱣᱟ ᱪᱟᱸᱫᱟ ᱠᱟᱞᱮᱠᱥᱚᱱ ᱞᱟᱹᱜᱤᱫ? ᱞᱟᱦᱟ ᱛᱮᱦᱚᱸ ᱠᱚ ᱟᱬᱜᱚᱱ ᱠᱟᱱ ᱛᱟᱦᱮᱱᱟ, ᱠᱤᱱᱛᱩ ᱛᱤᱱᱟᱹᱜ ᱞᱟᱦᱟ ᱠᱷᱚᱱ ᱚᱱᱟ ᱫᱚ ᱟᱞᱮ ᱫᱚ ᱵᱟᱝᱞᱮ ᱞᱟᱹᱭ ᱫᱟᱲᱮᱭᱟᱜᱼᱟ᱾ ᱟᱪᱪᱷᱟ, ᱨᱳᱰ ᱨᱮ ᱪᱟᱸᱫᱟ ᱠᱟᱞᱮᱠᱥᱚᱱ ᱨᱮᱱᱟᱜ ᱠᱟᱨᱚᱱ ᱫᱚ ᱪᱮᱫ ᱠᱟᱱᱟ ᱡᱮ ᱟᱵᱚ ᱨᱳᱰ ᱨᱮᱵᱚᱱ ᱠᱟᱞᱮᱠᱥᱚᱱᱟ? ᱚᱱᱟ ᱨᱮᱱᱟᱜ ᱪᱮᱫ ᱠᱟᱨᱚᱱ ᱠᱟᱱᱟ? ᱟᱵᱚ ᱵᱚᱱ ᱵᱟᱲᱟᱭᱟ ᱵᱟᱦᱟ ᱨᱮ, ᱥᱚᱨᱦᱟᱭ ᱨᱮ ᱟᱭᱢᱟ ᱜᱟᱱ ᱟᱵᱚ ᱯᱚᱨᱚᱵᱽ ᱯᱩᱱᱟᱹᱭ ᱢᱮᱱᱟᱜᱼᱟ, ᱢᱮᱱᱠᱷᱟᱱ ᱟᱵᱚ ᱢᱟ ᱚᱠᱚᱭ ᱦᱚᱸ ᱵᱟᱵᱚᱱ ᱪᱟᱸᱫᱟ ᱠᱚᱣᱟ᱾ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ ᱦᱚᱯᱚᱱ ᱠᱤᱢᱤᱱ ᱥᱮ ᱦᱚᱯᱚᱱ ᱮᱨᱟ ᱢᱤᱥᱨᱟ, ᱱᱩᱠᱩ ᱠᱚᱵᱚᱱ ᱱᱮᱣᱛᱟ ᱠᱚᱣᱟ ᱟᱨ ᱯᱤᱴᱷᱟᱹᱭᱟᱵᱚᱱ, ᱞᱟᱴᱷᱟᱭᱟᱵᱚᱱ, ᱡᱚᱢᱟᱵᱚᱱ, ᱧᱩᱭᱟᱵᱚᱱ, ᱦᱮᱥᱮᱡ ᱥᱮᱠᱨᱮᱡ ᱵᱚᱱ ᱯᱷᱩᱨᱛᱤᱭᱟ᱾ ᱢᱮᱱᱠᱷᱟᱱ ᱪᱟᱸᱫᱟ ᱞᱟᱹᱜᱤᱫ ᱟᱬᱜᱚ ᱦᱩᱭᱮᱱ ᱛᱟᱵᱚᱱᱟ ᱨᱳᱰ ᱨᱮ, ᱱᱚᱣᱟ ᱫᱚ ᱚᱠᱚᱭᱮ ᱞᱟᱹᱭᱟᱫ ᱵᱚᱱᱟ ᱡᱮ ᱪᱟᱸᱫᱟ ᱞᱟᱜᱟᱣ ᱵᱚᱱᱟ ᱢᱮᱱᱛᱮ, ᱥᱮ ᱟᱯᱮ ᱛᱮᱜᱮ ᱪᱚᱞᱚ ᱱᱟᱵᱚᱱ ᱪᱟᱸᱫᱟ ᱞᱮᱜᱟ ᱞᱮᱜᱮ ᱛᱚ ᱡᱟᱦᱟᱸ ᱛᱤᱱᱟᱹᱜ ᱵᱚᱱ ᱥᱟᱡᱟᱣᱟ? ᱵᱟᱝ, ᱚᱱᱠᱟ ᱫᱚ ᱴᱷᱤᱠ ᱵᱟᱹᱧ ᱵᱟᱲᱟᱭᱟ, ᱠᱤᱱᱛᱩ ᱢᱟᱱᱮ ᱤᱧ ᱡᱚᱠᱷᱚᱱ ᱠᱷᱚᱱᱤᱧ ᱦᱟᱹᱨ ᱠᱟᱫᱟ ᱛᱚᱠᱷᱚᱱ ᱠᱷᱚᱱ ᱜᱮ ᱱᱚᱝᱠᱟ ᱫᱚᱠᱚ ᱢᱟᱱᱮ ᱠᱚ ᱪᱟᱸᱫᱟ ᱞᱟᱹᱜᱤᱫ ᱞᱮ ᱚᱰᱚᱠᱚᱜ ᱠᱟᱱ ᱛᱟᱦᱮᱱᱟ᱾ ᱟᱪᱪᱷᱟ ᱜᱚᱜᱚ ᱛᱟᱠᱚ, ᱟᱯᱮ ᱡᱟᱦᱟᱸᱭ ᱯᱮ ᱞᱟᱹᱭ ᱫᱟᱲᱮᱭᱟᱜᱼᱟ, ᱦᱤᱡᱩᱜ ᱯᱮ, ᱦᱤᱡᱩᱜ ᱯᱮ ᱱᱟᱥᱮᱱᱟᱜ᱾ ᱱᱩᱠᱩ ᱫᱚᱠᱚ ᱡᱩᱱᱤᱭᱟᱨ ᱧᱚᱜ ᱜᱮᱭᱟ, ᱱᱟᱥᱮᱱᱟᱜ ᱥᱤᱱᱤᱭᱟᱨ ᱧᱚᱜ᱾ ᱦᱤᱡᱩᱜ ᱵᱤᱱ, ᱦᱤᱡᱩᱜ᱾ ᱦᱳᱭ, ᱦᱳᱭ, ᱦᱳᱭ᱾ ᱢᱟᱱᱮ ᱦᱚᱸᱜᱼᱚ ᱱᱟ ᱡᱟᱦᱟᱸ ᱠᱟᱹᱢᱤ ᱠᱟᱱ ᱛᱟᱵᱚᱱᱟ ᱥᱮ, ᱚᱱᱟ ᱨᱳᱰ ᱨᱮᱱᱟᱜ, ᱱᱚᱣᱟ ᱱᱤᱭᱮ ᱠᱟᱹᱴᱤᱡ ᱛᱚᱞᱟᱥᱤᱧ ᱦᱟᱛᱟᱣᱟ᱾ ᱟᱞᱮ ᱥᱮᱱ ᱫᱚ ᱵᱟᱞᱮ ᱧᱮᱞ ᱟᱠᱟᱫᱼᱟ ᱛᱚ᱾ ᱚᱱᱟᱜᱮ ᱦᱮᱡ ᱞᱮᱱ ᱯᱮ, ᱠᱟᱹᱴᱤᱡ ᱤᱧ ᱜᱟᱞᱢᱟᱨᱟᱣᱟ᱾ ᱚᱱᱟᱜᱮ ᱞᱟᱹᱭ ᱯᱮ, ᱚᱱᱟᱜᱮ ᱡᱟᱦᱟᱸ ᱠᱟᱱᱟ ᱚᱱᱟᱜᱮ ᱞᱟᱹᱭ ᱯᱮ᱾ ᱦᱳᱭ᱾ ᱟᱪᱪᱷᱟ, ᱢᱟᱱᱮ ᱦᱚᱞᱟ ᱫᱚ ᱵᱟᱭ ᱫᱟᱜ ᱮᱫ ᱛᱟᱦᱮᱸ ᱠᱟᱱᱟ? ᱦᱚᱞᱟ ᱦᱚᱸᱠᱚ ᱛᱟᱦᱮᱸ ᱠᱟᱱᱟ᱾ ᱟᱪᱪᱷᱟ, ᱡᱟᱭᱦᱳᱠ ᱫᱟ, ᱦᱤᱡᱩᱜ, ᱦᱤᱡᱩᱜ ᱛᱟᱵᱚᱱ ᱯᱮ, ᱡᱟᱦᱟᱸᱭ ᱢᱤᱫ ᱦᱚᱲ ᱨᱚᱲ ᱫᱟᱲᱮᱭᱟᱜ ᱢᱟ᱾ ᱟᱨᱚ ᱞᱮ ᱢᱟᱱᱮ ᱱᱚᱰᱮ ᱞᱮ ᱛᱤᱸᱜᱩ ᱠᱟᱱᱟ ᱡᱮ ᱛᱟᱦᱞᱮ ᱟᱞᱮ ᱫᱚ ᱵᱮᱥᱤᱨ ᱵᱷᱟᱜᱽ ᱜᱮ ᱫᱤᱥᱚᱢ ᱫᱤᱥᱚᱢ ᱟᱹᱛᱩ ᱯᱟᱲᱟ ᱞᱮ ᱫᱟᱬᱟᱱᱟ᱾ ᱟᱫᱚ ᱱᱚᱣᱟ ᱫᱟᱜ ᱡᱟᱹᱲᱤ ᱠᱷᱟᱹᱛᱤᱨ ᱜᱮ ᱨᱟᱥᱛᱟ ᱨᱮ ᱟᱞᱮ ᱫᱚ ᱦᱤᱡᱩᱜ ᱥᱮᱱᱚᱜ ᱨᱮᱜᱮ ᱱᱚᱝᱠᱟ ᱜᱟᱹᱰᱤ ᱠᱚᱞᱮ ᱪᱷᱟᱠᱟ ᱵᱟᱲᱟᱭᱟ ᱨᱟᱹᱥᱠᱟᱹ ᱛᱮ᱾ ᱨᱟᱹᱥᱠᱟᱹ ᱛᱮᱜᱮ᱾ ᱤᱱᱟᱹᱜᱮ, ᱵᱟᱠᱷᱟᱡ ᱫᱚ ᱵᱟᱝ, ᱱᱚᱣᱟᱧ ᱢᱮᱱᱮᱫᱼᱟ ᱡᱮ ᱱᱚᱣᱟ ᱡᱟᱦᱟᱸ ᱜᱟᱹᱰᱤ ᱡᱟᱦᱟᱸ ᱵᱚᱱ ᱪᱷᱟᱠᱟᱣᱮᱫᱼᱟ ᱥᱮ ᱵᱚᱱ ᱛᱤᱸᱜᱩᱭᱮᱫᱼᱟ, ᱱᱚᱣᱟ ᱟᱵᱚ ᱥᱟᱶᱛᱟ ᱨᱮᱱᱟᱜ ᱢᱤᱫᱴᱮᱡ ᱚᱝᱜᱚ ᱠᱟᱱ ᱛᱟᱵᱚᱱᱟ ᱥᱮ ᱟᱵᱚᱣᱟᱜ ᱫᱟᱲᱮ ᱛᱮᱜᱮ ᱟᱵᱚᱣᱟᱜ ᱮᱸᱫᱮ ᱠᱟᱨᱟᱢ ᱵᱚᱱ ᱯᱩᱨᱟᱹᱣᱟ? ᱱᱚᱣᱟ ᱠᱤ ᱡᱩᱛᱩᱜ ᱠᱟᱱᱟ? ᱱᱚᱣᱟ ᱨᱳᱰ ᱨᱮ ᱛᱤᱸᱜᱩ ᱠᱟᱛᱮ ᱡᱟᱦᱟᱸ ᱟᱵᱚ ᱵᱚᱱ ᱠᱟᱞᱮᱠᱥᱚᱱᱮᱫᱼᱟ ᱥᱮ ᱜᱟᱹᱰᱤ ᱠᱚᱵᱚᱱ ᱪᱷᱟᱠᱟᱣᱮᱫᱼᱟ, ᱱᱚᱣᱟ ᱠᱤ ᱡᱩᱛᱩᱜ ᱠᱟᱱᱟ? ᱡᱩᱛ ᱫᱚ ᱵᱟᱝ ᱡᱩᱛᱩᱜ ᱠᱟᱱᱟ, ᱠᱤᱱᱛᱩ ᱱᱚᱣᱟ ᱫᱚ ᱨᱟᱹᱥᱠᱟᱹ ᱡᱟᱞᱟ ᱛᱮᱜᱮ ᱞᱮ ᱪᱷᱟᱠᱟᱣ ᱫᱟ, ᱢᱟᱱᱮ ᱱᱤᱡᱮᱨᱟᱜ ᱫᱟᱲᱮ ᱛᱮᱜᱮ ᱞᱮ᱾ ᱵᱟᱠᱷᱟᱱ ᱫᱚ ᱱᱚᱣᱟ ᱫᱚ ᱨᱟᱹᱥᱠᱟᱹ ᱫᱚ ᱱᱤᱡᱮᱨᱟᱜ ᱫᱟᱲᱮ ᱛᱮᱜᱮ ᱦᱩᱭᱩᱜ ᱠᱟᱱᱟ᱾ ᱱᱚᱣᱟ ᱫᱚ ᱡᱮ ᱱᱚᱰᱮ ᱮᱥᱮᱫᱮᱫ ᱛᱮ ᱦᱩᱭᱩᱜ ᱠᱟᱱᱟ, ᱚᱱᱠᱟ ᱫᱚ ᱵᱟᱝ ᱠᱟᱱᱟ᱾ ᱱᱚᱣᱟ ᱫᱚ ᱨᱟᱹᱥᱠᱟᱹ ᱛᱮᱜᱮ ᱦᱩᱭᱩᱜ ᱠᱟᱱᱟ᱾ ᱟᱫᱚ ᱛᱮᱦᱮᱧ ᱫᱚ ᱫᱟᱜ ᱮᱫ ᱛᱮ ᱟᱫᱚ ᱱᱚᱰᱮ ᱜᱮ ᱛᱤᱸᱜᱩ ᱠᱟᱛᱮ ᱟᱞᱮ ᱫᱚᱞᱮ ᱢᱮᱱ ᱫᱟᱞᱮ ᱛᱟᱦᱞᱮ ᱪᱮᱫ ᱵᱟᱵᱚᱱ ᱪᱟᱞᱟᱣ ᱫᱟᱲᱮᱭᱟᱜ ᱠᱟᱱᱟ, ᱱᱚᱰᱮ ᱜᱮᱵᱚᱱ ᱜᱟᱹᱰᱤ ᱠᱚᱜᱮ ᱵᱚᱱ ᱮᱥᱮᱫᱟ, ᱟᱵᱚᱣᱟᱜ ᱨᱟᱹᱥᱠᱟᱹ ᱦᱩᱭᱩᱜ ᱛᱟᱵᱚᱱᱟ᱾ ᱢᱟᱱᱮ ᱜᱟᱹᱰᱤ ᱮᱥᱮᱫ ᱛᱮ ᱨᱟᱹᱥᱠᱟᱹ ᱥᱮ ᱱᱚᱰᱮ ᱡᱟᱦᱟᱱᱟᱜ ᱥᱮᱨᱮᱧ ᱫᱩᱨᱟᱹᱝ ᱠᱚ ᱢᱮᱱᱟᱜᱼᱟ? ᱟᱪᱪᱷᱟ, ᱢᱟᱱᱮ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱱᱚᱰᱮ ᱦᱟᱸᱜ ᱜᱟᱹᱰᱤ ᱦᱚᱸᱠᱚ ᱪᱷᱟᱠᱟᱣᱮᱫᱼᱟ, ᱱᱚᱰᱮ ᱢᱤᱫᱴᱮᱱ ᱨᱟᱹᱥᱠᱟᱹ ᱮᱱᱮᱡ ᱥᱮᱨᱮᱧ ᱢᱮᱱᱟᱜ ᱛᱟᱠᱚᱣᱟ ᱢᱮᱱᱛᱮ ᱠᱚ ᱞᱟᱹᱭ ᱦᱚᱪᱚᱭᱮᱫᱼᱟ᱾ ᱱᱩᱭ ᱢᱟᱥᱴᱟᱨ ᱫᱟ, ᱦᱮᱸ᱾ ᱟᱪᱪᱷᱟ᱾ ᱤᱧ ᱫᱚ ᱡᱟᱢᱛᱟᱲᱟ ᱨᱚᱲ, ᱦᱮᱸ᱾ ᱱᱚᱣᱟ ᱜᱟᱹᱰᱤ, ᱤᱧ ᱨᱮᱱ ᱱᱚᱣᱟ ᱜᱟᱹᱰᱤ, ᱦᱮᱸ᱾ ᱟᱪᱪᱷᱟ, ᱟᱪᱪᱷᱟ, ᱜᱚᱢᱠᱮ, ᱟᱭᱢᱟ ᱥᱟᱨᱦᱟᱣ᱾ ᱚᱠᱟᱨᱮᱱ ᱠᱟᱱᱟ? ᱡᱟᱢᱛᱟᱲᱟ, ᱡᱟᱢᱛᱟᱲᱟ᱾ ᱡᱟᱭᱦᱳᱠ, ᱟᱭᱢᱟ ᱥᱟᱨᱦᱟᱣ, ᱟᱭᱢᱟ ᱥᱟᱨᱦᱟᱣ᱾ ᱦᱮᱸ, ᱴᱷᱤᱠ ᱜᱮᱭᱟ᱾ ᱦᱳᱭ, ᱠᱟᱹᱴᱤᱡ ᱤᱧ ᱨᱚᱯᱚᱲ ᱠᱟᱱᱟ, ᱡᱮᱦᱮᱛᱩ ᱟᱵᱚᱣᱟᱜ ᱥᱟᱶᱛᱟ ᱨᱮᱱᱟᱜ ᱵᱤᱥᱚᱭ ᱠᱟᱱᱟ ᱛᱚ᱾ ᱞᱟᱹᱭ ᱢᱮ, ᱟᱪᱪᱷᱟ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱡᱚᱦᱟᱨ ᱜᱮ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱢᱟ᱾ ᱴᱷᱤᱠ ᱜᱮᱭᱟ᱾ ᱴᱷᱤᱠ ᱜᱮᱭᱟ, ᱢᱟ᱾ ᱪᱟᱞᱟᱜ ᱠᱟᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚ ᱵᱟᱲᱟᱭᱮᱱᱟ ᱡᱟᱦᱟᱸ ᱟᱵᱚᱣᱟᱜ ᱥᱟᱶᱛᱟ ᱨᱮᱱᱟᱜ ᱮᱠᱪᱩᱭᱮᱞᱤ ᱡᱟᱦᱟᱸ ᱱᱟᱜᱟᱢ ᱠᱟᱱ ᱛᱟᱵᱚᱱᱟ, ᱡᱟᱦᱟᱸ ᱱᱤᱭᱚᱢ ᱠᱟᱱ ᱛᱟᱵᱚᱱᱟ, ᱱᱚᱣᱟ ᱮᱸᱫᱮ ᱠᱟᱨᱟᱢ ᱨᱮᱱᱟᱜ, ᱱᱚᱣᱟ ᱫᱚ ᱦᱟᱸᱜ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱮᱫᱼᱟ ᱵᱚᱱ, ᱡᱟᱦᱟᱸ ᱱᱚᱰᱮ ᱮᱸᱫᱮ ᱠᱟᱨᱟᱢ ᱨᱮᱱᱟᱜ ᱡᱟᱦᱟᱸ ᱵᱳᱭᱥᱤᱥᱴᱚ ᱠᱟᱱᱟ, ᱮᱠᱪᱩᱭᱮᱞᱤ ᱥᱟᱶᱛᱟ ᱨᱮᱱᱟᱜ ᱨᱟᱹᱥᱠᱟᱹ ᱵᱟᱵᱚᱫ ᱛᱮᱜᱮ ᱱᱚᱰᱮ ᱠᱚ ᱦᱮᱡ ᱟᱠᱟᱱᱟ᱾ ᱢᱮᱱᱠᱷᱟᱱ ᱡᱟᱦᱟᱸ ᱠᱚ ᱠᱟᱞᱮᱠᱥᱮᱱᱮᱜᱼᱟ, ᱨᱳᱰ ᱡᱟᱦᱟᱸ ᱠᱚ ᱪᱷᱟᱠᱟᱣᱮᱜᱼᱟ, ᱢᱮᱱᱫᱚ ᱜᱟᱹᱰᱤ ᱠᱚ ᱪᱷᱟᱠᱟᱣᱮᱜᱼᱟ, ᱱᱚᱣᱟ ᱛᱤᱱᱟᱹᱜ ᱜᱟᱱ ᱥᱟᱶᱛᱟ ᱞᱟᱹᱜᱤᱫ ᱱᱟᱯᱟᱭᱚᱜ ᱠᱟᱱᱟ ᱥᱮ ᱵᱟᱝ, ᱱᱚᱣᱟ ᱛᱩᱱᱠᱷᱤ ᱛᱚᱞᱟᱥ ᱞᱟᱹᱜᱤᱫ ᱥᱮ ᱱᱚᱣᱟ ᱡᱟᱡᱽᱢᱮᱱᱴ ᱞᱟᱹᱜᱤᱫ ᱫᱚ ᱫᱤᱥᱚᱢ ᱦᱚᱲ ᱜᱮ ᱱᱚᱣᱟ ᱵᱤᱪᱟᱹᱨ ᱞᱟᱹᱜᱤᱫ ᱟᱲᱟᱜ ᱟᱫ ᱵᱚᱱᱟ᱾ ᱛᱚ ᱛᱮᱦᱮᱧ ᱱᱚᱰᱮ ᱢᱟᱹᱭ ᱛᱟᱠᱚ ᱥᱮᱴᱮᱨ ᱟᱠᱟᱱ, ᱫᱟᱹᱭ ᱛᱟᱠᱚ ᱥᱮᱴᱮᱨ ᱟᱠᱟᱱ, ᱱᱩᱠᱩ ᱛᱤᱨᱞᱟᱹ ᱠᱚ ᱡᱟᱦᱟᱸ ᱟᱵᱚ ᱥᱟᱶᱛᱟ ᱨᱮᱱᱟᱜ ᱱᱟᱜᱟᱢ ᱠᱚ ᱵᱟᱧᱪᱟᱣᱮᱜᱼᱟ, ᱥᱮ ᱱᱚᱣᱟ ᱟᱵᱚᱣᱟᱜ ᱢᱟᱞᱚᱴᱚᱜ ᱠᱟᱱ ᱛᱟᱵᱚᱱᱟ, ᱱᱚᱣᱟ ᱫᱚ ᱫᱤᱥᱚᱢ ᱡᱟᱠ ᱨᱮᱱ ᱦᱚᱲ ᱜᱮᱵᱚᱱ ᱛᱩᱱᱠᱷᱤ ᱛᱚᱞᱟᱥᱟ᱾ ᱟᱪᱪᱷᱟ, ᱢᱟᱱᱮ ᱵᱩᱡᱷᱟᱹᱣ ᱮᱱᱟ ᱡᱮ ᱱᱚᱰᱮ ᱟᱯᱮᱭᱟᱜ ᱢᱤᱫᱴᱮᱱ ᱥᱮᱨᱮᱧ ᱫᱩᱨᱟᱹᱝ ᱢᱮᱱᱟᱜᱼᱟ, ᱱᱚᱣᱟ ᱛᱟᱞᱟᱛᱮ ᱯᱮ ᱨᱟᱹᱥᱠᱟᱹᱭᱮᱜᱼᱟ, ᱢᱮᱱᱠᱷᱟᱱ ᱚᱱᱟ ᱨᱟᱹᱥᱠᱟᱹ ᱛᱟᱞᱟᱛᱮ ᱡᱟᱦᱟᱸ ᱛᱤᱱᱟᱹᱜ ᱜᱮ ᱡᱩᱫᱤ ᱠᱚ ᱮᱢᱚᱜ ᱠᱷᱟᱱ ᱜᱚᱲᱚ ᱯᱮ ᱠᱷᱚᱡᱚᱜ ᱠᱟᱱᱟ᱾ ᱦᱮᱸ, ᱦᱮᱸ᱾ ᱦᱳᱭ, ᱟᱫᱚ ᱢᱟᱥᱮ ᱱᱚᱰᱮᱱᱟᱜ ᱪᱮᱫ ᱥᱮᱨᱮᱧ ᱫᱩᱨᱟᱹᱝ ᱠᱟᱱᱟ, ᱪᱮᱫ ᱞᱮᱠᱟ ᱨᱟᱦᱟ ᱨᱟᱥᱟ ᱠᱟᱱᱟ, ᱢᱟᱥᱮ ᱱᱟᱥᱮᱱᱟᱜ ᱞᱟᱹᱭ ᱯᱮ᱾ ᱢᱟ ᱠᱟᱹᱴᱤᱡ ᱥᱮᱨᱮᱧ ᱜᱚᱫ ᱯᱮ ᱢᱟ, ᱡᱳᱨ ᱧᱚᱜ ᱡᱚᱛᱚ ᱦᱚᱲ, ᱦᱤᱞᱟᱹᱣ ᱧᱚᱜ ᱠᱟᱛᱮ ᱛᱷᱚᱲᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟᱵᱚᱱ ᱠᱟᱹᱴᱤᱡ ᱱᱚᱰᱮᱱᱟᱜ ᱪᱮᱫ ᱥᱮᱨᱣᱟ ᱠᱟᱱᱟ ᱢᱮᱱᱛᱮ, ᱱᱚᱰᱮ ᱦᱟᱸᱜ ᱢᱟᱹᱭ ᱛᱟᱠᱚ ᱠᱚ ᱩᱫᱩᱜ ᱥᱚᱫᱚᱨ ᱵᱚᱱᱟ ᱢᱟᱥᱮ᱾ ᱢᱟᱱᱮ ᱡᱟᱦᱟᱸ ᱱᱤᱛᱚᱜ ᱚᱱᱟ ᱦᱳᱭ, ᱱᱚᱣᱟ ᱜᱟᱹᱰᱤ ᱞᱮ ᱮᱥᱮᱫ ᱮᱫᱟ, ᱦᱳᱭ, ᱚᱱᱟ ᱨᱮᱭᱟᱜ? ᱦᱳᱭ, ᱦᱳᱭ, ᱦᱳᱭ᱾ ᱦᱳᱭ, ᱡᱳᱨ ᱧᱚᱜ ᱢᱟ᱾ ᱢᱟ ᱟᱵᱮᱱ ᱦᱚᱸ ᱜᱚᱲᱚᱣᱟᱭ ᱵᱮᱱ᱾ ᱟᱸᱡᱚᱢ ᱥᱟᱸᱜᱮ ᱠᱮᱜᱼᱟ ᱵᱚᱱ ᱛᱮᱦᱮᱧᱟᱜ ᱱᱚᱣᱟ ᱨᱟᱹᱥᱠᱟᱹ ᱛᱟᱞᱟᱛᱮ ᱡᱟᱦᱟᱸ ᱢᱤᱫᱴᱮᱱ ᱥᱮᱨᱮᱧ ᱫᱩᱨᱟᱹᱝ, ᱡᱟᱦᱟᱸ ᱨᱟᱦᱟ ᱨᱟᱥᱟ ᱜᱟᱵᱮ ᱠᱚ ᱟᱬᱛᱤᱭᱮᱫ ᱵᱚᱱᱟ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱥᱟᱱᱟᱢ ᱫᱤᱥᱚᱢ ᱦᱚᱲᱤᱧ ᱯᱟᱥᱱᱟᱣ ᱟᱵᱚᱱ ᱠᱟᱱᱟ᱾ ᱟᱨ ᱱᱚᱣᱟ ᱡᱟᱦᱟᱸ ᱵᱟᱱᱫᱳᱣᱟᱱ ᱮᱞᱟᱠᱟ ᱥᱮ ᱱᱚᱣᱟ ᱵᱳᱨᱳ ᱡᱟᱯᱟᱜ ᱨᱮ ᱨᱟᱢᱯᱩᱨ ᱡᱟᱦᱟᱸ ᱟᱹᱛᱩ ᱠᱟᱱᱟ, ᱱᱚᱰᱮ ᱜᱮ ᱠᱟᱨᱟᱢ ᱠᱚ ᱵᱤᱫ ᱟᱠᱟᱫᱼᱟ, ᱡᱟᱦᱟᱸ ᱫᱚ ᱮᱸᱫᱮ ᱠᱟᱨᱟᱢ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱡᱟᱦᱟᱸ ᱢᱤᱫᱴᱮᱱ ᱯᱚᱨᱚᱵᱽ ᱠᱚ ᱞᱟᱹᱭ ᱦᱚᱪᱚᱭᱮᱫᱼᱟ, ᱢᱮᱱᱠᱷᱟᱱ ᱱᱚᱣᱟ ᱮᱸᱫᱮ ᱠᱟᱨᱟᱢ ᱚᱠᱟ ᱞᱮᱠᱟᱨᱮ ᱥᱟᱶᱛᱟ ᱛᱟᱞᱟᱨᱮ ᱟᱵᱚᱣᱟᱜ ᱯᱟᱥᱱᱟᱜ ᱛᱟᱵᱚᱱᱟ, ᱥᱤᱨᱡᱟᱹᱜ ᱛᱟᱵᱚᱱᱟ, ᱵᱤᱨᱡᱟᱹᱜ ᱛᱟᱵᱚᱱᱟ, ᱱᱚᱣᱟ ᱫᱚ ᱦᱟᱸᱜ ᱥᱟᱶᱛᱟ ᱨᱮᱱ ᱟᱹᱜᱩᱣᱟᱹᱱ ᱠᱚ ᱥᱟᱶᱛᱮ ᱥᱟᱱᱟᱢ ᱠᱚᱛᱮ ᱜᱮᱵᱚᱱ ᱧᱮᱞ ᱜᱚᱴᱟᱭᱟ᱾ ᱥᱟᱶᱛᱮ ᱦᱚᱸᱜᱼᱚᱭ ᱡᱟᱦᱟᱸ ᱨᱟᱹᱥᱠᱟᱹ ᱛᱟᱞᱟᱛᱮ ᱱᱚᱣᱟ ᱡᱟᱦᱟᱸ ᱨᱳᱰ ᱠᱟᱞᱮᱠᱥᱚᱱ, ᱱᱚᱣᱟ ᱛᱤᱱᱟᱹᱜ ᱜᱟᱱ ᱵᱮᱥᱚᱜ ᱠᱟᱱᱟ, ᱛᱤᱱᱟᱹᱜ ᱜᱟᱱ ᱚᱨᱥᱚᱝ ᱮᱴᱟᱜ ᱥᱮᱱ ᱵᱚᱞᱚᱜ ᱠᱟᱱᱟ, ᱱᱚᱣᱟ ᱫᱚ ᱦᱟᱸᱜ ᱫᱤᱥᱚᱢ ᱦᱚᱲ ᱜᱮ ᱡᱟᱡᱽᱢᱮᱱᱴ ᱞᱟᱹᱜᱤᱫ ᱤᱧ ᱟᱨᱫᱟᱥ ᱟᱵᱚᱱ ᱠᱟᱱᱟ᱾ ᱛᱚ ᱴᱷᱤᱠ ᱜᱮᱭᱟ, ᱢᱟ ᱛᱮᱦᱮᱧ ᱡᱟᱦᱟᱸᱭ ᱵᱚᱱ ᱧᱟᱢ ᱠᱮᱫ ᱠᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱛᱟᱞᱟᱛᱮ, ᱥᱟᱱᱟᱢ ᱢᱟᱹᱭ ᱛᱟᱠᱚ, ᱫᱟᱹᱭ ᱛᱟᱠᱚ ᱟᱨ ᱥᱟᱱᱟᱢ ᱛᱤᱨᱞᱟᱹ ᱠᱚᱜᱮ ᱥᱟᱶᱛᱟ ᱮᱵᱷᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱫᱤᱥᱚᱢ ᱦᱚᱲ ᱠᱚ ᱡᱚᱦᱟᱨᱮ ᱪᱟᱞ ᱟᱵᱚᱱᱟ᱾ ᱧᱮᱞ ᱫᱟᱯᱮ ᱥᱟᱱᱟᱢ ᱫᱤᱥᱚᱢ ᱦᱚᱲ ᱠᱚ ᱪᱮᱫ ᱞᱮᱠᱟ ᱨᱳᱰ ᱠᱚ ᱮᱥᱮᱫᱮᱜᱼᱟ᱾ ᱧᱮᱞ ᱫᱟᱯᱮ ᱥᱟᱱᱟᱢ ᱫᱤᱥᱚᱢ ᱦᱚᱲ ᱠᱚ ᱪᱮᱫ ᱞᱮᱠᱟ ᱱᱚᱰᱮ ᱦᱟᱸᱜ ᱨᱳᱰ ᱠᱚ ᱠᱟᱞᱮᱠᱥᱚᱱᱮᱜᱼᱟ, ᱱᱚᱣᱟ ᱜᱟᱹᱰᱤ ᱦᱟᱸᱜ ᱠᱚ ᱮᱥᱮᱫ ᱟᱠᱟᱜᱼᱟ᱾